ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚᱱ ᱯᱟᱲᱦᱟᱜᱼᱟ ᱥᱮᱵᱚᱱ ᱜᱟᱞᱢᱟᱨᱟᱣᱟ ᱥᱤᱨᱡᱚᱱ ᱜᱟᱭᱟᱱ᱾ ᱟᱨ ᱱᱚᱣᱟ ᱜᱟᱭᱟᱱ ᱟᱠᱷᱲᱟ ᱨᱮᱱ ᱠᱷᱮᱞᱳᱰᱤᱭᱟᱹ ᱠᱚ ᱚᱠᱚᱭ ᱠᱚ ᱠᱟᱱᱟ ᱠᱚ, ᱩᱱᱠᱩᱣᱟᱜ ᱩᱯᱨᱩᱢ ᱵᱚᱱ ᱵᱟᱰᱟᱭᱟ᱾ ᱟᱨ ᱯᱳᱭᱞᱳ ᱮᱛᱚᱦᱚᱵ ᱛᱷᱚᱠ ᱨᱮᱫᱚ ᱢᱮᱱᱟᱜ ᱟᱠᱟᱫ ᱠᱚᱣᱟ, ᱱᱚᱰᱮ ᱡᱟᱦᱟᱸᱭ ᱠᱚ ᱢᱮᱱᱟᱜ ᱟᱠᱟᱫ ᱠᱚᱣᱟ, ᱮᱸᱜᱮᱞ ᱦᱮᱱᱟᱜ ᱠᱚᱣᱟ, ᱢᱤᱫ ᱛᱤᱨᱞᱟᱹ ᱦᱚᱯᱚᱱ ᱠᱟᱱᱟᱭ, ᱤᱯᱤᱞ, ᱮᱸᱜᱮᱞ ᱨᱮᱱ ᱜᱟᱛᱮ ᱠᱩᱲᱤ, ᱥᱤᱨᱡᱚᱱ ᱥᱮ ᱥᱤᱨᱡᱟᱹᱣᱤᱡ, ᱢᱟᱨᱟᱝ ᱵᱩᱨᱩ, ᱡᱚᱜᱟᱣᱤᱡ, ᱞᱤᱴᱟᱹ, ᱜᱚᱰᱮᱛ᱾ ᱚᱱᱠᱟᱜᱮ ᱫᱚᱥᱟᱨ ᱛᱷᱟᱠ ᱨᱮ ᱨᱤᱢᱤᱞ, ᱢᱤᱫ ᱛᱤᱨᱞᱟᱹ ᱦᱚᱯᱚᱱ, ᱜᱤᱛᱤᱞ, ᱨᱤᱢᱤᱞ ᱨᱮᱱ ᱵᱟᱹᱭᱨᱤ ᱠᱩᱲᱤ, ᱥᱤᱨᱡᱚᱱ ᱥᱮ ᱥᱤᱨᱡᱟᱹᱣᱤᱡ, ᱵᱚᱡᱚᱨ, ᱞᱚᱥᱠᱟᱱᱤᱡ, ᱢᱟᱱᱣᱟ, ᱪᱟᱹᱥᱤ ᱦᱚᱯᱚᱱ᱾ ᱤᱱᱟᱹ ᱯᱚᱨᱮ ᱛᱮᱥᱟᱨ ᱛᱷᱚᱠ ᱨᱮᱦᱚᱸ ᱚᱱᱠᱟᱜᱮ, ᱛᱮᱥᱟᱨ ᱛᱷᱚᱠ ᱫᱚ ᱦᱟᱥᱟ ᱠᱟᱱᱟ᱾ ᱦᱮᱸ, ᱵᱟᱦᱟ, ᱢᱤᱫ ᱛᱤᱨᱞᱟᱹ ᱦᱚᱯᱚᱱ, ᱥᱤᱨᱡᱚᱱ ᱥᱮ ᱥᱤᱨᱡᱟᱹᱣᱤᱡ, ᱵᱟᱹᱨᱰᱩ, ᱟᱹᱭᱩᱨᱤᱡ, ᱵᱟᱹᱞᱤ, ᱢᱤᱫ ᱨᱮᱸᱜᱮᱡ ᱢᱟᱱᱣᱟ, ᱜᱚᱯᱚᱴ, ᱢᱤᱫ ᱠᱤᱥᱟᱹᱬ ᱢᱟᱱᱣᱟ, ᱢᱤᱫ ᱠᱤᱥᱟᱹᱬ ᱢᱟᱱᱣᱟ᱾ ᱟᱨ ᱮᱱᱮᱡ ᱥᱮᱨᱮᱧ ᱠᱚᱲᱟ ᱠᱩᱲᱤ ᱠᱚ᱾ ᱛᱚ ᱱᱚᱣᱟ ᱜᱟᱭᱟᱱ ᱨᱮᱱᱟᱜ ᱯᱮᱭᱟ ᱢᱩᱬᱩᱫ ᱥᱟᱛᱟᱢ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ, ᱯᱳᱭᱞᱳ ᱫᱚ ᱦᱩᱭᱩᱜ ᱠᱟᱱᱟ ᱦᱚᱭ, ᱫᱚᱥᱟᱨ ᱫᱚ ᱦᱩᱭᱩᱜ ᱠᱟᱱᱟ ᱫᱟᱜ, ᱟᱨ ᱛᱮᱥᱟᱨ ᱫᱚ ᱦᱩᱭᱩᱜ ᱠᱟᱱᱟ ᱦᱟᱥᱟ᱾ ᱢᱮᱱ ᱴᱚᱯᱤᱠ ᱫᱚ ᱱᱚᱣᱟ ᱠᱟᱱᱟ ᱡᱮ ᱱᱚᱰᱮ ᱡᱟᱦᱟᱸ ᱱᱚᱣᱟ ᱜᱟᱭᱟᱱ ᱨᱮᱱᱟᱜ ᱢᱩᱞ ᱴᱚᱯᱤᱠ ᱫᱚ ᱦᱩᱭᱩᱜ ᱠᱟᱱᱟ ᱦᱚᱭ, ᱫᱟᱜ ᱟᱨ ᱦᱟᱥᱟ᱾ ᱱᱚᱣᱟ ᱤᱫᱤ ᱠᱟᱛᱮ ᱜᱮ ᱚᱱᱚᱞᱤᱭᱟᱹ ᱥᱤᱨᱡᱚᱱ ᱨᱮᱱᱟᱜ ᱢᱩᱬᱩᱫ ᱠᱟᱛᱷᱟ ᱠᱚ ᱱᱚᱣᱟ ᱛᱟᱞᱟᱛᱮᱭ, ᱱᱚᱣᱟ ᱯᱮᱭᱟ ᱛᱷᱚᱠ ᱛᱟᱞᱟᱛᱮ ᱥᱟᱵ ᱨᱟᱠᱟᱵ ᱨᱮᱱᱟᱜ ᱮ ᱨᱤᱠᱟᱹ ᱟᱠᱟᱫᱟ᱾ ᱛᱚ ᱱᱚᱰᱮ ᱡᱟᱦᱟᱸ ᱢᱮᱱᱟᱜ ᱟᱠᱟᱫ ᱠᱚᱣᱟ ᱮᱛᱚᱦᱚᱵ ᱛᱷᱚᱠ ᱨᱮᱱ ᱥᱮ ᱫᱚᱥᱟᱨ ᱛᱷᱚᱠ ᱥᱮ ᱛᱮᱥᱟᱨ ᱛᱷᱚᱠ ᱨᱮᱱ ᱠᱷᱮᱞᱳᱰᱤᱭᱟᱹ ᱠᱚ ᱥᱮ ᱱᱩᱠᱩᱣᱟᱜ ᱧᱩᱛᱩᱢ ᱡᱟᱦᱟᱸᱭ ᱫᱚᱦᱚ ᱟᱠᱟᱫᱟ, ᱱᱚᱣᱟ ᱫᱚ ᱢᱤᱫᱴᱟᱝ ᱯᱨᱚᱠᱨᱤᱛᱤ ᱨᱮᱱᱟᱜ ᱡᱤᱱᱤᱥ ᱠᱟᱱᱟ ᱥᱮ ᱯᱨᱚᱠᱨᱤᱛᱤ ᱨᱮᱱᱟᱜ ᱡᱟᱦᱟᱸ ᱠᱟᱹᱢᱤ ᱠᱟᱨᱫᱷᱟᱹᱱᱤ ᱠᱚ ᱧᱮᱞᱚᱜ ᱠᱟᱱᱟ, ᱱᱩᱠᱩ ᱠᱚ ᱫᱟᱨᱟᱭ ᱛᱮᱜᱮ ᱱᱚᱣᱟ ᱠᱟᱹᱢᱤ ᱠᱚᱫᱚ ᱧᱮᱞ ᱧᱟᱢᱚᱜ ᱠᱟᱱᱟ, ᱫᱷᱟᱹᱨᱛᱤ ᱨᱮᱱᱟᱜ ᱥᱟᱱᱟᱢ ᱞᱮᱠᱟᱱᱟᱜ ᱠᱟᱹᱢᱤ ᱜᱮ᱾ ᱪᱚᱞᱚ ᱛᱚᱵᱮ ᱱᱚᱣᱟ ᱨᱮᱱᱟᱜ ᱡᱟᱦᱟᱸ ᱯᱳᱭᱞᱳ ᱛᱷᱚᱠ, ᱚᱱᱟ ᱵᱚᱱ ᱯᱟᱲᱦᱟᱣᱟ, ᱚᱠᱟ ᱞᱮᱠᱟ ᱢᱮᱱᱟᱜ ᱟᱠᱟᱫᱟ᱾ ᱱᱚᱰᱮ ᱞᱟᱹᱭᱫᱟᱭ, ᱥᱤᱨᱡᱚᱱ ᱜᱟᱭᱟᱱ ᱨᱮᱱᱟᱜ ᱡᱟᱦᱟᱸ ᱱᱮᱦᱚᱨ ᱥᱮᱨᱮᱧ ᱢᱮᱱᱟᱜ ᱟᱠᱟᱫᱟ, ᱱᱚᱣᱟ ᱱᱮᱦᱚᱨ ᱥᱮᱨᱮᱧ ᱛᱟᱞᱟᱛᱮ ᱪᱮᱫ ᱮ ᱢᱮᱱᱮᱫ ᱠᱟᱱᱟ, ᱚᱱᱟ ᱵᱚᱱ ᱧᱮᱞᱟ᱾ ᱦᱮᱡ ᱟᱠᱟᱱ, ᱥᱮᱴᱮᱨ ᱟᱠᱟᱱ ᱦᱩᱰᱤᱧ ᱢᱟᱨᱟᱝ ᱫᱤᱥᱚᱢ ᱯᱮᱲᱟ, ᱱᱮᱦᱚᱨ ᱡᱚᱦᱟᱨ ᱛᱟᱞᱮ ᱟᱛᱟᱝ ᱫᱟᱨᱟᱢ ᱯᱮ᱾ ᱟᱛᱟᱝ ᱫᱟᱨᱟᱢ ᱯᱮ, ᱱᱮᱦᱚᱨ ᱡᱚᱦᱟᱨ ᱛᱟᱞᱮ ᱟᱛᱟᱝ ᱫᱟᱨᱟᱢ ᱯᱮ᱾ ᱢᱮᱱᱟᱜ ᱛᱟᱞᱮ ᱥᱟᱹᱜᱩᱱ ᱥᱩᱯᱟᱹᱲᱤ, ᱢᱮᱱᱟᱜ ᱛᱟᱞᱮ ᱞᱚᱴᱟ ᱫᱟᱜ, ᱱᱮᱦᱚᱨ ᱡᱚᱦᱟᱨ ᱛᱟᱞᱮ ᱟᱛᱟᱝ ᱫᱟᱨᱟᱢ ᱯᱮ᱾ ᱟᱛᱟᱝ ᱫᱟᱨᱟᱢ ᱯᱮ, ᱱᱮᱦᱚᱨ ᱡᱚᱦᱟᱨ ᱛᱟᱞᱮ ᱟᱛᱟᱝ ᱫᱟᱨᱟᱢ ᱯᱮ᱾ ᱠᱷᱮᱞᱳᱸᱰ ᱟᱞᱮ ᱥᱤᱨᱡᱚᱱ ᱜᱟᱭᱟᱱ, ᱱᱟᱴᱚᱠ ᱟᱞᱮ ᱫᱷᱚᱨᱚᱢ ᱱᱟᱴ, ᱱᱮᱦᱚᱨ ᱡᱚᱦᱟᱨ ᱛᱟᱞᱮ ᱟᱛᱟᱝ ᱫᱟᱨᱟᱢ ᱯᱮ᱾ ᱟᱛᱟᱝ ᱫᱟᱨᱟᱢ ᱯᱮ᱾ ᱱᱮᱦᱚᱨ ᱡᱚᱦᱟᱨ ᱛᱟᱞᱮ ᱫᱚ ᱟᱛᱟᱝ ᱫᱟᱨᱟᱢ ᱯᱮ᱾ ᱜᱟᱭᱟᱱ ᱛᱟᱥᱟᱫ ᱫᱟᱨᱮ ᱱᱟᱹᱲᱤ, ᱥᱮᱨᱢᱟ ᱥᱟᱺᱜᱤᱧ ᱪᱟᱸᱫᱚ ᱤᱯᱤᱞ, ᱱᱮᱦᱚᱨ ᱡᱚᱦᱟᱨ ᱛᱟᱞᱮ ᱟᱛᱟᱝ ᱫᱟᱨᱟᱢ ᱯᱮ᱾ ᱟᱛᱟᱝ ᱫᱟᱨᱟᱢ ᱯᱮ᱾ ᱱᱮᱦᱚᱨ ᱡᱚᱦᱟᱨ ᱛᱟᱞᱮ ᱟᱛᱟᱝ ᱫᱟᱨᱟᱢ ᱯᱮ᱾ ᱱᱚᱣᱟ ᱫᱚ ᱢᱤᱫᱴᱟᱝ ᱱᱮᱛᱟᱨ ᱦᱚᱸ ᱥᱮ ᱥᱮᱫᱟᱭ ᱠᱷᱚᱱᱟᱜ ᱡᱟᱦᱟᱸ ᱨᱮᱜᱮ ᱱᱚᱝᱠᱟᱱ ᱜᱟᱭᱟᱱ ᱥᱮ ᱡᱟᱛᱨᱟ ᱠᱚ ᱦᱩᱭ ᱠᱟᱱᱟ, ᱛᱚ ᱱᱚᱣᱟ ᱜᱟᱭᱟᱱ ᱮᱛᱚᱦᱚᱵ ᱢᱟᱲᱟᱝ ᱨᱮᱜᱮ ᱱᱚᱣᱟ ᱠᱚᱫᱚ, ᱱᱚᱣᱟ ᱥᱮᱨᱮᱧ ᱫᱚᱠᱚ ᱥᱮᱨᱮᱧᱮᱫ ᱠᱟᱱᱟ, ᱱᱚᱝᱠᱟᱱᱟᱜ ᱱᱮᱦᱚᱨ ᱥᱮᱨᱮᱧ ᱫᱚᱠᱚ ᱥᱮᱨᱮᱧᱮᱫ ᱠᱟᱱᱟ᱾ ᱮᱵᱚᱝ ᱱᱚᱣᱟ ᱛᱟᱞᱟᱛᱮ ᱵᱟᱰᱟᱭᱚᱜ ᱠᱟᱱᱟ ᱡᱮ ᱟᱠᱚᱨᱮᱱ, ᱵᱚᱞᱛᱮ, ᱵᱚᱸᱜᱟ ᱵᱩᱨᱩ ᱠᱚᱠᱚ ᱪᱤᱠᱟᱹᱭᱮᱫ ᱠᱚᱣᱟ, ᱱᱮᱦᱚᱨ ᱡᱚᱦᱟᱨ ᱠᱟᱛᱮ ᱟᱠᱚᱣᱟᱜ ᱡᱟᱦᱟᱸ ᱠᱟᱹᱢᱤ ᱥᱮ ᱱᱚᱣᱟ ᱜᱟᱭᱟᱱ ᱠᱷᱮᱞᱳᱰ ᱩᱫᱩᱜ, ᱚᱱᱟ ᱡᱮᱢᱚᱱ ᱱᱟᱭᱛᱮ ᱱᱟᱯᱟᱭ ᱛᱮ ᱦᱩᱭ ᱥᱟᱹᱛᱚᱜ ᱢᱟ, ᱚᱱᱟ ᱞᱮᱠᱟᱛᱮ ᱵᱚᱸᱜᱟ ᱵᱩᱨᱩ ᱴᱷᱮᱱ ᱠᱚ ᱱᱮᱦᱚᱨ ᱡᱚᱦᱟᱨᱚᱜ ᱠᱟᱱᱟ ᱱᱚᱣᱟ ᱥᱮᱨᱮᱧ ᱛᱟᱞᱟᱛᱮ᱾ ᱟᱨ ᱤᱱᱟᱹ ᱯᱚᱨᱮ ᱠᱷᱚᱱᱟᱜ ᱜᱮ ᱟᱠᱚᱣᱟᱜ ᱡᱟᱦᱟᱸ ᱟᱥᱚᱞ ᱢᱩᱲᱩᱫ ᱩᱫᱽᱫᱮᱥᱥᱚ ᱫᱚ ᱜᱟᱭᱟᱱ ᱥᱮ ᱠᱷᱮᱞᱳᱰ ᱩᱫᱩᱜ, ᱚᱱᱟ ᱠᱷᱮᱞᱳᱰ ᱛᱷᱚᱠ ᱨᱮᱠᱚ ᱮᱛᱚᱦᱚᱵᱮᱫ ᱠᱟᱱᱟ᱾ ᱛᱚ ᱮᱛᱚᱦᱚᱵ ᱛᱷᱚᱠ ᱱᱚᱰᱮ ᱦᱚᱭ ᱵᱚᱱ ᱧᱮᱞᱟ, ᱧᱮᱱᱮᱞᱚᱢ 1 ᱨᱮ᱾ ᱪᱟᱹᱣᱨᱤᱭᱟᱹ ᱫᱷᱚᱨᱚᱢ ᱟᱠᱷᱲᱟ ᱨᱮ ᱫᱮᱣᱲᱟ ᱵᱟᱹᱛᱤ ᱠᱤᱱ ᱡᱩᱞ ᱞᱮᱫᱟ ᱮᱸᱜᱮᱞ ᱟᱨ ᱤᱯᱤᱞ᱾ ᱱᱩᱠᱤᱱ ᱫᱚ ᱜᱟᱛᱮ ᱠᱩᱲᱤ ᱠᱟᱱᱟ ᱠᱤᱱ, ᱵᱟᱱᱟ ᱦᱚᱲ ᱜᱮ ᱪᱟᱹᱣᱨᱤᱭᱟᱹ ᱢᱮᱞᱟ ᱨᱮ ᱢᱮᱱᱟᱜ ᱟᱠᱟᱫ ᱠᱤᱱᱟ᱾ ᱛᱚ ᱱᱚᱰᱮ ᱦᱚᱸ ᱢᱤᱫᱴᱟᱝ ᱟᱨᱚ ᱥᱮᱨᱮᱧ ᱡᱟᱦᱟᱸ ᱢᱮᱱᱟᱜ ᱟᱠᱟᱫᱟ, ᱡᱮ ᱥᱮᱛᱟᱜ ᱨᱮ ᱵᱮᱨᱮᱫ ᱠᱟᱛᱮᱫ, ᱩᱢ ᱱᱟᱲᱠᱟ ᱠᱟᱛᱮᱫ, ᱪᱟᱸᱫᱚ ᱧᱩᱛᱩᱢ ᱫᱤᱭᱟᱹᱲᱟ ᱵᱟᱹᱛᱤ ᱫᱚ ᱡᱮᱨᱮᱫ ᱢᱮ᱾ ᱥᱤᱧ ᱪᱟᱸᱫᱚ ᱫᱚ ᱥᱤᱥᱤᱨᱡᱟᱹᱣᱤᱡ, ᱧᱤᱫᱟᱹ ᱪᱟᱸᱫᱚ ᱫᱚ ᱡᱚᱜᱟᱣᱤᱡ, ᱟᱭᱳ ᱵᱟᱵᱟ ᱫᱟᱨᱮ ᱡᱚᱱᱚᱢ ᱫᱟᱛᱟ᱾ ᱤᱱᱟᱹ ᱯᱚᱨᱮ ᱤᱯᱤᱞ ᱪᱮᱫ ᱮ ᱢᱮᱱᱮᱫ ᱠᱟᱱᱟ? ᱫᱟᱹᱭ ᱮᱸᱜᱮᱞ, ᱥᱮᱛᱟᱜ ᱨᱮ ᱵᱮᱨᱮᱫ ᱠᱟᱛᱮᱫ ᱩᱢ ᱱᱟᱲᱠᱟ ᱯᱷᱟᱨᱪᱟ ᱪᱟᱸᱫᱚ ᱧᱩᱛᱩᱢ ᱫᱤᱭᱟᱹᱲᱟ ᱵᱟᱹᱛᱤ ᱫᱤᱱᱟᱹᱢ ᱜᱮ ᱪᱮᱫᱟᱜ ᱮᱢ ᱡᱮᱨᱮᱫᱟ? ᱮᱸᱜᱮᱞᱮ ᱞᱟᱹᱭᱮᱫ ᱠᱟᱱᱟ ᱡᱮ, ᱢᱟᱹᱭ ᱤᱯᱤᱞ, ᱵᱟᱰᱟᱭᱟᱢ ᱱᱚᱣᱟ ᱡᱮᱜᱮᱛ ᱫᱚ ᱪᱟᱸᱫᱚ ᱵᱚᱸᱜᱟᱣᱟᱜ ᱥᱤᱨᱡᱚᱱ ᱛᱮ ᱥᱤᱨᱡᱟᱹᱣ ᱟᱠᱟᱱᱟ᱾ ᱢᱟᱨᱟᱝ ᱵᱩᱨᱩᱣᱟᱜ ᱚᱝ ᱫᱟᱲᱮ ᱛᱮ ᱦᱚᱭ, ᱫᱟᱜ, ᱥᱮᱸᱜᱮᱞ, ᱦᱟᱥᱟ ᱮᱢᱟᱱ ᱥᱤᱨᱡᱟᱹᱣ ᱟᱠᱟᱱᱟ᱾ ᱱᱚᱣᱟ ᱛᱮᱛᱮᱫ ᱫᱚ ᱠᱚ ᱫᱚ ᱢᱤᱫ ᱞᱮᱛᱟᱲ ᱡᱮᱜᱮᱛ ᱨᱮ ᱟᱹᱪᱩᱨ ᱟᱠᱟᱫ ᱜᱮ ᱛᱟᱦᱮᱱ ᱠᱟᱱᱟ ᱟᱨ ᱱᱤᱛ ᱦᱚᱸ ᱢᱮᱱᱟᱜᱼᱟ᱾ ᱤᱯᱤᱞ, ᱫᱟᱹᱭ, ᱚᱱᱟ ᱛᱟᱭᱚᱢ ᱪᱮᱫ ᱪᱤᱠᱟᱹᱭᱮᱱᱟ? ᱮᱸᱜᱮᱞᱮ ᱞᱟᱹᱭᱮᱫ ᱠᱟᱱᱟ, ᱚᱱᱟ ᱛᱟᱭᱚᱢ ᱦᱚᱭ ᱠᱷᱚᱱ ᱜᱮ ᱵᱮᱱᱟᱣ ᱮᱱᱟ ᱡᱤᱣᱤ, ᱫᱟᱜ ᱠᱷᱚᱱ ᱵᱮᱱᱟᱣ ᱮᱱᱟ ᱨᱤᱢᱤᱞ, ᱥᱮᱸᱜᱮᱞ ᱠᱷᱚᱱ ᱵᱮᱱᱟᱣ ᱮᱱᱟ ᱠᱚ ᱥᱤᱧ ᱪᱟᱸᱫᱚ, ᱧᱤᱫᱟᱹ ᱪᱟᱸᱫᱚ, ᱮᱸᱜᱮᱞ ᱤᱯᱤᱞ ᱠᱚ᱾ ᱥᱤᱧ ᱪᱟᱸᱫᱚ ᱨᱮᱫᱚ ᱛᱟᱦᱮᱸᱭᱮᱱᱟ ᱥᱤᱛᱩᱝ, ᱞᱚᱞᱚ ᱟᱨ ᱢᱟᱨᱥᱟᱞ, ᱧᱤᱫᱟᱹ ᱪᱟᱸᱫᱚ ᱨᱮᱫᱚ ᱛᱟᱦᱮᱸᱭᱮᱱᱟ ᱨᱮᱭᱟᱲ, ᱦᱮᱢᱟᱞ ᱟᱨ ᱧᱩᱛᱟᱹᱛ᱾ ᱥᱤᱧ ᱪᱟᱸᱫᱚ ᱫᱚ ᱥᱤᱧᱮ ᱢᱟᱨᱥᱟᱞ ᱟᱨ ᱧᱤᱫᱟᱹ ᱪᱟᱸᱫᱚ ᱫᱚ ᱧᱤᱫᱟᱹᱭ ᱧᱩᱛᱟ᱾ ᱥᱤᱧ ᱪᱟᱸᱫᱚ ᱫᱚ ᱥᱤᱧ ᱧᱮᱞᱚᱜ ᱟᱨ ᱧᱤᱫᱟᱹ ᱪᱟᱸᱫᱚ ᱫᱚ ᱧᱤᱫᱟᱹᱭ ᱧᱮᱞᱚᱜᱼᱟ᱾ ᱛᱚ ᱱᱚᱝᱠᱟᱱᱟᱜ ᱠᱟᱛᱷᱟ ᱱᱚᱣᱟ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ, ᱚᱸᱰᱮ ᱫᱚ ᱪᱮᱫ ᱤᱯᱤᱞ ᱟᱨ ᱮᱸᱜᱮᱞ ᱠᱤᱱ ᱜᱟᱞᱢᱟᱨᱟᱣᱮᱫ ᱠᱟᱱᱟ᱾ ᱢᱩᱪᱟᱹᱫ ᱨᱮ ᱱᱚᱰᱮ ᱟᱨᱚ ᱢᱮᱱᱟᱜ ᱠᱟᱫᱟ, ᱪᱮᱫ ᱮ ᱢᱮᱱᱮᱫ ᱠᱟᱱᱟ ᱤᱯᱤᱞ, ᱡᱮ ᱤᱯᱤᱞ, ᱫᱟᱹᱭ, ᱱᱩᱠᱤᱱ ᱪᱟᱸᱫᱚ ᱫᱚ ᱛᱤᱱ ᱫᱤᱱ ᱥᱮᱨᱢᱟ ᱨᱮᱠᱤᱱ ᱛᱟᱦᱮᱱᱟ ᱱᱚᱝᱠᱟ ᱫᱚ? ᱤᱱᱟᱹ ᱯᱚᱨᱮ ᱠᱟᱛᱷᱟ ᱱᱚᱰᱮ ᱢᱮᱱᱮᱫ ᱠᱟᱱᱟᱭ ᱟᱨᱚ ᱩᱱᱠᱤᱱᱟᱜ ᱜᱟᱞᱢᱟᱨᱟᱣ ᱜᱮ, ᱡᱮ ᱮᱸᱜᱮᱞᱮ ᱢᱮᱱᱮᱫ ᱠᱟᱱᱟ, ᱮᱸᱜᱮᱞ ᱚᱱᱟ ᱠᱩᱠᱞᱤ ᱨᱮᱱᱟᱜ ᱛᱮᱞᱟ ᱨᱮ ᱞᱟᱹᱭᱫᱟᱭ, ᱛᱟᱦᱮᱱᱟᱠᱤᱱ ᱢᱟᱹᱭ, ᱛᱟᱦᱮᱱᱟᱠᱤᱱ, ᱡᱟᱦᱟᱸ ᱛᱤᱱ ᱫᱤᱱ ᱱᱚᱣᱟ ᱡᱮᱜᱮᱛ ᱨᱮ ᱴᱷᱟᱹᱠᱩᱨ ᱡᱤᱵᱤᱭᱟᱜ ᱚᱝ ᱫᱟᱲᱮ ᱛᱟᱦᱮᱱᱟ᱾ ᱴᱷᱟᱹᱠᱩᱨ ᱡᱤᱵᱽ ᱜᱮ ᱱᱚᱣᱟ ᱡᱮᱜᱮᱛ ᱨᱮ ᱡᱤᱵᱤ ᱮᱢᱚᱜᱤᱡ ᱫᱚ ᱠᱟᱱᱟᱭ᱾ ᱫᱷᱟᱹᱨᱛᱤ ᱵᱚᱥᱚᱢᱚᱛᱟ ᱨᱮ ᱡᱤᱵᱽ ᱡᱤᱭᱟᱹᱞᱤ, ᱜᱟᱥᱟᱫ ᱛᱟᱥᱟᱫ ᱫᱟᱨᱮ ᱱᱟᱹᱲᱤ ᱢᱮᱱᱟᱜᱼᱟ᱾ ᱚᱱᱟ ᱨᱤᱱ ᱡᱤᱵᱚᱱ ᱫᱟᱛᱟ ᱫᱚ ᱴᱷᱟᱹᱠᱩᱨ ᱡᱤᱵᱤ ᱠᱟᱱ ᱜᱮᱭᱟᱭ᱾ ᱵᱟᱰᱟᱭᱟᱢ, ᱢᱟᱱᱣᱟ ᱡᱚᱱᱚᱢ ᱫᱚ ᱦᱟᱸᱥ ᱦᱟᱸᱥᱞᱤ ᱪᱮᱬᱮ ᱵᱤᱞᱤ ᱠᱷᱚᱱ ᱦᱩᱭ ᱟᱠᱟᱱᱟ᱾ ᱤᱯᱤᱞ, ᱢᱟᱱᱣᱟ ᱡᱚᱱᱚᱢ ᱦᱟᱸᱥ ᱦᱟᱸᱥᱞᱤ ᱪᱮᱬᱮ ᱵᱤᱞᱤ ᱠᱷᱚᱱ ᱦᱩᱭ ᱟᱠᱟᱱᱟ᱾ ᱮᱸᱜᱮᱞ, ᱢᱟᱹᱭ ᱦᱳᱭ, ᱪᱮᱬᱮ ᱵᱤᱞᱤ ᱠᱷᱚᱱ ᱜᱮ ᱵᱟᱨᱭᱟ ᱢᱟᱱᱣᱟ ᱦᱚᱯᱚᱱ ᱠᱤᱱ ᱵᱩᱥᱟᱹᱲ ᱞᱮᱱᱟ᱾ ᱯᱤᱞᱪᱩ ᱦᱟᱲᱟᱢ ᱯᱤᱞᱪᱩ ᱵᱩᱰᱷᱤ ᱧᱩᱛᱩᱢ ᱞᱮᱫ ᱠᱤᱱᱟ᱾ ᱩᱱᱠᱤᱱ ᱨᱮᱱ ᱮᱭᱟᱭ ᱠᱚᱲᱟ ᱫᱚ ᱥᱚᱱᱫᱚᱨ, ᱥᱟᱫᱽᱨᱚᱢ, ᱥᱟᱫᱷᱚᱢ, ᱪᱟᱨᱮ, ᱢᱟᱱᱮ, ᱟᱪᱟᱨᱮ, ᱫᱮᱞᱦᱮ ᱟᱨ ᱞᱤᱴᱟᱹ ᱠᱚ ᱦᱩᱭ ᱞᱮᱱᱟ᱾ ᱮᱭᱟᱭ ᱠᱩᱲᱤ ᱠᱚᱫᱚ ᱪᱷᱤᱛᱟᱹ, ᱠᱟᱹᱯᱨᱤ, ᱦᱤᱥᱤ, ᱰᱩᱢᱱᱤ, ᱫᱟᱱᱜᱤ, ᱯᱩᱲᱜᱤ ᱟᱨ ᱱᱟᱥᱩ ᱠᱚ ᱦᱩᱭ ᱞᱮᱱᱟ᱾ ᱱᱩᱠᱩ ᱨᱮᱱ ᱯᱚᱝ ᱯᱚᱝᱲᱟ ᱜᱮ ᱟᱵᱚ ᱥᱟᱱᱛᱟᱲ ᱦᱚᱲ ᱫᱚ ᱵᱚᱱ ᱠᱟᱱᱟ᱾ 12 ᱯᱟᱹᱨᱤᱥ ᱨᱮ ᱵᱚᱱ ᱦᱟᱹᱴᱤᱧ ᱟᱠᱟᱱᱟ᱾ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱨᱰᱤ, ᱥᱚᱨᱮᱱ, ᱴᱩᱰᱩ, ᱵᱟᱥᱠᱮ, ᱵᱮᱥᱨᱟ, ᱯᱟᱹᱣᱨᱤᱭᱟᱹ, ᱪᱚᱬᱮ ᱟᱨ ᱵᱮᱫᱤᱭᱟ᱾ ᱤᱱᱟᱹ ᱯᱚᱨᱮ ᱤᱯᱤᱞ ᱞᱟᱹᱭ, ᱫᱟᱹᱭ, ᱢᱮᱱ ᱠᱮᱭᱟᱢ, ᱪᱟᱸᱫᱚ ᱵᱚᱸᱜᱟ ᱫᱚ ᱪᱮᱫᱟᱜ ᱠᱤᱱ ᱜᱟᱦᱟᱱᱚᱜᱼᱟ? ᱢᱟᱹᱭ, ᱱᱚᱣᱟ ᱡᱮᱜᱮᱛ ᱨᱮ ᱥᱤᱥᱤᱨᱡᱟᱹᱣᱤᱡ ᱵᱮᱱᱟᱣ ᱟᱠᱟᱫᱟ, ᱢᱮᱱᱠᱷᱟᱱ ᱪᱟᱸᱫᱚ ᱵᱚᱸᱜᱟ ᱫᱚ ᱥᱟᱱᱟᱢ ᱠᱚ ᱡᱚᱜᱟᱣ ᱡᱚᱛᱚᱱ ᱠᱟᱛᱮᱭ ᱫᱚᱦᱚ ᱵᱚᱱᱟ, ᱦᱟᱨᱟ ᱵᱚᱱᱟ᱾ ᱥᱤᱧ ᱪᱟᱸᱫᱚ ᱫᱚ ᱥᱤᱧ ᱦᱚᱨᱦᱚ ᱵᱚᱱᱟ ᱟᱨ ᱧᱤᱫᱟᱹ ᱪᱟᱸᱫᱚ ᱫᱚ ᱧᱤᱫᱟᱹᱭ ᱦᱚᱨᱦᱚ ᱵᱚᱱᱟ᱾ ᱢᱟᱱᱣᱟ ᱦᱚᱯᱚᱱ ᱠᱚ ᱦᱟᱨᱟ ᱞᱟᱹᱜᱤᱫ ᱛᱮ ᱪᱟᱸᱫᱚ ᱵᱚᱸᱜᱟ ᱠᱤᱱ ᱫᱚ᱾ ᱥᱟᱵ ᱢᱟᱦᱟᱡᱚᱱ ᱴᱷᱮᱱ ᱠᱷᱚᱱ ᱥᱩᱛᱠᱟᱨ ᱛᱮ ᱡᱚᱢᱟᱜ ᱠᱤᱱ ᱟᱹᱜᱩ ᱟᱵᱚᱱᱟ᱾ ᱚᱱᱟ ᱥᱩᱛ ᱠᱟᱹᱣᱰᱤ ᱟᱠᱟᱫ ᱡᱚᱠᱷᱚᱡ ᱵᱟᱝ ᱠᱤᱱ ᱮᱢ ᱯᱩᱨᱚᱱ ᱫᱟᱲᱮᱭᱟᱜ ᱠᱷᱟᱱ ᱥᱟᱵ ᱢᱚᱦᱟᱡᱚᱱ ᱠᱚ ᱥᱟᱵ ᱠᱤᱱᱟ᱾ ᱥᱤᱧ ᱪᱟᱸᱫᱚ ᱫᱚ ᱟᱢᱟᱵᱟᱹᱥᱭᱟᱹ ᱦᱤᱞᱳᱜ ᱟᱨ ᱧᱤᱫᱟᱹ ᱪᱟᱸᱫᱚ ᱫᱚ ᱠᱩᱱᱟᱹᱢᱤ ᱦᱤᱞᱳᱜ ᱱᱩᱠᱤᱱ ᱪᱟᱸᱫᱚ ᱵᱚᱸᱜᱟ ᱥᱟᱵ ᱜᱮ ᱜᱟᱦᱟᱱᱟ ᱫᱚ ᱠᱚ ᱢᱮᱛᱟᱜᱼᱟ᱾ ᱜᱟᱦᱟᱱᱚᱜ ᱵᱟ ᱜᱨᱚᱦᱚᱱ ᱡᱟᱦᱟᱸ ᱠᱟᱛᱷᱟ ᱵᱚᱱ ᱢᱮᱱᱮᱫ ᱠᱟᱱᱟ᱾ ᱤᱱᱟᱹ ᱯᱚᱨᱮ ᱢᱩᱪᱟᱹᱫ ᱨᱮ ᱪᱮᱫ ᱞᱟᱹᱭᱮᱫ ᱠᱟᱱᱟᱭ? ᱤᱱᱟᱹ ᱯᱚᱨᱮ ᱞᱟᱹᱭᱫᱟᱭ ᱡᱮ ᱤᱯᱤᱞ, ᱱᱤᱛ ᱦᱟᱦᱟᱲᱟᱜ ᱠᱟᱛᱷᱟ, ᱛᱤᱱᱟᱹᱜ ᱦᱟᱦᱟᱲᱟᱜ ᱠᱟᱛᱷᱟ, ᱢᱟᱱᱣᱟ ᱠᱷᱟᱹᱛᱤᱨ ᱪᱟᱸᱫᱚ ᱵᱚᱸᱜᱟ ᱦᱚᱸ ᱥᱟᱵ ᱢᱚᱦᱟᱡᱚᱱ ᱴᱷᱮᱱ ᱫᱷᱟᱹᱨᱛᱤ ᱠᱤᱱ ᱛᱟᱦᱮᱱᱟ᱾ ᱫᱟᱹᱭ, ᱪᱟᱸᱫᱚ ᱵᱚᱸᱜᱟ ᱫᱚ ᱪᱮᱫᱟᱜ ᱠᱚ ᱫᱩᱲᱩᱵ ᱟᱹᱠᱤᱱᱟ? ᱟᱨ ᱮᱸᱜᱮᱞ, ᱤᱯᱤᱞ᱾ ᱱᱚᱣᱟ ᱡᱮᱜᱮᱛ ᱨᱮᱫᱚ ᱟᱹᱰᱤᱜᱟᱱ ᱡᱤᱵᱽ ᱡᱟᱱᱣᱟᱨ ᱢᱮᱱᱟᱜ ᱠᱚᱣᱟ᱾ ᱟᱹᱰᱤᱜᱟᱱ ᱡᱤᱵᱽ ᱡᱟᱱᱣᱟᱨ ᱢᱮᱱᱟᱜ ᱠᱚᱣᱟ᱾ ᱫᱷᱟᱹᱨᱛᱤ ᱨᱮᱫᱚ ᱫᱟᱜ ᱟᱸᱡᱮᱫ ᱞᱮᱱᱠᱷᱟᱱ ᱡᱤᱵᱽ ᱡᱤᱭᱟᱹᱞᱤ, ᱡᱟᱱᱣᱟᱨ ᱮᱢᱟᱱ ᱠᱚ ᱫᱟᱜ ᱛᱮᱛᱟᱝ ᱞᱟᱹᱜᱤᱫ ᱠᱚ ᱪᱷᱚᱴᱯᱚᱴᱚᱜᱼᱟ᱾ ᱮᱱᱠᱷᱟᱱ ᱥᱮᱨᱢᱟ ᱨᱮ ᱫᱮᱵᱽᱜᱩᱱ ᱠᱚ ᱧᱤᱫᱟᱹ ᱪᱟᱸᱫᱚ ᱠᱚ ᱫᱩᱲᱩᱵ ᱟᱭᱟ᱾ ᱫᱩᱲᱩᱵ ᱮᱥᱮᱫ ᱠᱟᱛᱮᱫ ᱫᱷᱟᱹᱨᱛᱤ ᱨᱮ ᱫᱟᱜ ᱡᱟᱹᱲᱤ ᱞᱟᱹᱜᱤᱫ ᱠᱚ ᱱᱮᱦᱚᱨ ᱵᱤᱱᱛᱤᱭᱟ᱾ ᱢᱟᱱᱣᱟ ᱦᱚᱯᱚᱱ ᱠᱚ ᱥᱩᱠ ᱥᱟᱶᱟᱨ ᱛᱮ ᱛᱟᱦᱮᱱ ᱞᱟᱹᱜᱤᱫ ᱠᱚ ᱱᱮᱦᱚᱨᱟᱭᱟ᱾ ᱡᱮᱜᱮᱛ ᱨᱮ ᱥᱟᱱᱟᱢᱟᱜ ᱵᱟᱲᱩ ᱨᱮᱱᱟᱜ ᱠᱟᱛᱷᱟ ᱠᱚ ᱜᱟᱞᱢᱟᱨᱟᱣᱟ᱾ ᱱᱚᱜᱼᱚᱭ ᱱᱚᱣᱟ ᱥᱤᱧ ᱪᱟᱸᱫᱚ ᱵᱚᱸᱜᱟ ᱫᱩᱲᱩᱵ ᱜᱮ ᱪᱟᱸᱫᱚ ᱫᱩᱲᱩᱵ ᱫᱚᱠᱚ ᱢᱮᱛᱟᱜᱼᱟ᱾ ᱱᱚᱝᱠᱟ ᱜᱮ ᱟᱹᱰᱤ ᱛᱮᱛᱮᱫ ᱠᱟᱛᱷᱟ ᱠᱚ ᱢᱮᱱᱟᱜᱼᱟ ᱥᱟᱶᱛᱟ ᱨᱮ᱾ ᱤᱱᱟᱹ ᱯᱚᱨ ᱤᱯᱤᱞ ᱟᱨᱦᱚᱸ ᱢᱮᱱᱮᱫ ᱠᱟᱱᱟᱭ, ᱠᱩᱞᱤ ᱠᱟᱱᱟᱭ, "ᱫᱟᱹᱭ, ᱱᱤᱛ ᱫᱚ ᱤᱱᱟᱹᱜ ᱜᱮᱞᱟᱝ ᱜᱟᱞᱢᱟᱨᱟᱣᱟ, ᱫᱮᱞᱟᱝ᱾" ᱤᱯᱤᱞ, "ᱦᱳᱭ, ᱫᱮᱞᱟᱝ ᱪᱟᱹᱣᱨᱤᱭᱟᱹ ᱢᱮᱞᱟ ᱴᱟᱺᱰᱤ ᱛᱮ᱾ ᱚᱸᱰᱮ ᱱᱤᱛ ᱫᱮᱵᱽᱜᱩᱱ ᱠᱚ ᱫᱩᱲᱩᱵ ᱞᱟᱹᱜᱤᱫ, ᱩᱱᱠᱩ ᱦᱚᱸᱞᱟᱝ ᱧᱮᱞ ᱛᱚᱨᱟ ᱠᱚᱣᱟ᱾" ᱪᱟᱞᱟᱣ ᱮᱱᱟ ᱠᱤᱱ᱾ ᱛᱚ ᱱᱚᱰᱮ ᱱᱚᱣᱟ ᱜᱟᱭᱟᱱ ᱛᱟᱞᱟᱛᱮ ᱟᱹᱰᱤ ᱞᱮᱠᱟᱱᱟᱜ ᱠᱟᱛᱷᱟ, ᱛᱚ ᱤᱱᱟᱹ ᱯᱚᱨᱮ ᱵᱚᱱ ᱜᱟᱞᱢᱟᱨᱟᱣᱟ᱾ ᱛᱚ ᱱᱚᱰᱮ ᱧᱮᱞᱟᱞᱚᱢ 2 ᱨᱮᱵᱚᱱ ᱯᱟᱲᱟᱣ ᱞᱮᱱᱜᱮ᱾ ᱪᱟᱹᱣᱨᱤᱭᱟᱹ ᱫᱷᱚᱨᱚᱢ ᱟᱠᱷᱲᱟ ᱨᱮ ᱮᱱᱮᱡ ᱥᱮᱨᱮᱧ ᱮᱫᱟ ᱠᱚ᱾ ᱚᱛᱮ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ ᱛᱚᱠᱚᱭ ᱜᱚᱫᱟᱭ ᱫᱟᱨᱟᱭ ᱠᱟᱱ᱾ ᱚᱛᱮ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ ᱥᱤᱥᱤᱨᱡᱟᱹᱣᱱᱤᱡ ᱫᱟᱨᱟᱭ ᱠᱟᱱ᱾ ᱚᱛᱮ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ ᱡᱩᱞᱩᱜ ᱪᱟᱸᱫᱳ ᱫᱟᱨᱟᱭ ᱠᱟᱱ᱾ ᱚᱛᱮ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱱᱚᱣᱟ ᱥᱮᱨᱮᱧ ᱫᱚ ᱟᱵᱚ ᱵᱚᱱ ᱟᱸᱡᱚᱢ ᱵᱟᱲᱟ ᱟᱠᱟᱫᱟ ᱟᱵᱚᱣᱟᱜ ᱯᱚᱨᱚᱵᱽ, ᱢᱮᱱᱫᱚ ᱵᱟᱦᱟ ᱮᱵᱚᱝ ᱢᱟᱜ ᱢᱚᱬᱮ ᱯᱚᱨᱚᱵᱽ ᱨᱮ ᱱᱚᱣᱟ ᱥᱮᱨᱮᱧ ᱫᱚᱠᱚ ᱥᱮᱨᱮᱧᱟ ᱟᱵᱚᱨᱮᱱ ᱫᱮᱵ ᱫᱮᱵᱟᱜᱩᱱ ᱠᱚ᱾ ᱥᱮᱨᱢᱟᱯᱩᱨᱤ ᱠᱷᱚᱱ ᱵᱟ ᱥᱚᱨᱚᱜᱽᱯᱩᱨᱤ ᱠᱷᱚᱱ ᱥᱮ ᱫᱷᱟᱹᱨᱛᱤᱯᱩᱨᱤ ᱛᱮ ᱥᱮ ᱢᱚᱧᱪᱚᱯᱩᱨᱤ ᱛᱮ ᱟᱬᱜᱚ ᱦᱮᱡ ᱨᱮᱱᱟᱜ ᱥᱮ ᱩᱱᱠᱩ ᱟᱵᱚ ᱵᱚᱱ ᱦᱚᱦᱚ ᱟᱠᱚᱣᱟ᱾ ᱤᱱᱟᱹ ᱯᱚᱨᱮ ᱥᱮᱨᱮᱧ ᱵᱚᱱ ᱧᱮᱞ ᱮᱫᱟ ᱡᱮ ᱪᱮᱫ ᱞᱟᱹᱭᱮᱫ ᱠᱟᱱᱟ, ᱡᱮ ᱥᱤᱨᱡᱚᱱ ᱢᱮᱱᱮᱫ ᱠᱟᱱᱟ, ᱦᱮᱡ ᱮᱱᱟᱭ, ᱛᱤᱱᱟᱹᱜ ᱨᱟᱹᱥᱠᱟᱹ ᱛᱮᱧ ᱛᱮᱦᱮᱧ ᱫᱚᱧ ᱟᱹᱭᱠᱟᱹᱣᱮᱫ ᱠᱟᱱᱟ᱾ ᱟᱨ ᱢᱤᱫ ᱜᱷᱟᱹᱲᱤ ᱛᱟᱭᱚᱢ ᱠᱷᱚᱱ ᱜᱮ ᱥᱟᱱᱟᱢ ᱫᱮᱵᱽᱜᱩᱱ ᱠᱚ ᱱᱚᱣᱟ ᱪᱟᱹᱣᱨᱤᱭᱟᱹ ᱫᱷᱚᱨᱚᱢ ᱟᱠᱷᱲᱟ ᱛᱮ ᱮᱱᱮᱡ ᱥᱮᱨᱮᱧ ᱞᱟᱹᱜᱤᱫ ᱠᱚ ᱥᱮᱴᱮᱨᱚᱜᱼᱟ᱾ ᱴᱷᱟᱹᱠᱩᱨ ᱡᱤᱣᱤ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱶᱛᱮ ᱮᱢᱟᱱ ᱫᱮᱵᱽᱜᱩᱱ ᱠᱚ ᱦᱮᱡ ᱮᱱᱟ᱾ ᱮᱱᱮᱡ ᱥᱮᱨᱮᱧ ᱠᱚᱲᱟ ᱠᱩᱲᱤ ᱠᱚ ᱪᱟᱞᱟᱣ ᱮᱱᱟ᱾ ᱢᱟᱨᱟᱝ ᱵᱩᱨᱩ ᱥᱤᱥᱤᱨᱡᱟᱹᱣᱤᱭᱟᱹ, ᱟᱢᱟᱜ ᱥᱤᱨᱡᱟᱹᱣ ᱫᱚ ᱟᱹᱰᱤ ᱜᱮ ᱦᱟᱦᱟᱲᱟᱜᱼᱟ᱾ ᱛᱮᱦᱮᱧ ᱱᱚᱣᱟ ᱥᱮᱨᱢᱟᱯᱩᱨᱤ ᱨᱮᱭᱟᱜ ᱪᱟᱹᱣᱨᱤᱭᱟᱹ ᱫᱷᱚᱨᱚᱢ ᱟᱠᱷᱲᱟ ᱨᱮ ᱫᱮᱵᱽ ᱫᱮᱵᱟᱜᱩᱱ ᱠᱚ ᱫᱮᱵᱽ ᱫᱮᱵᱟᱜᱩᱱ ᱠᱚ ᱫᱮᱵᱽ ᱫᱮᱵᱟᱜᱩᱱ ᱠᱚ ᱞᱮᱠᱟ ᱦᱮᱡ ᱮᱱ ᱨᱟᱹᱥᱠᱟᱹ ᱛᱮᱠᱚ ᱵᱩᱞ ᱟᱠᱟᱱᱟ᱾ ᱢᱮᱱᱠᱷᱟᱱ ᱢᱚᱧᱪᱚᱯᱩᱨᱤ ᱵᱚᱥᱩᱢᱚᱛᱟ ᱨᱮᱫᱚ ᱢᱟᱱᱣᱟ ᱦᱚᱯᱚᱱ ᱠᱚ ᱫᱚ ᱫᱷᱟᱹᱨᱛᱤ ᱚᱦᱚᱡ ᱨᱮᱠᱚ ᱴᱩᱰᱟᱹᱝ ᱵᱟᱲᱟᱭ ᱠᱟᱱᱟ᱾ ᱡᱤᱭᱚᱱ ᱨᱮᱱᱟᱜ ᱛᱮᱛᱮᱫ ᱞᱟᱹᱜᱤᱫ ᱛᱮ ᱢᱤᱫ ᱵᱤᱛᱟᱹ ᱞᱟᱡ ᱟᱨ ᱥᱩᱛᱩᱜ ᱥᱩᱢᱩᱝ ᱡᱤᱣᱤ ᱞᱟᱹᱜᱤᱫ ᱛᱮ ᱟᱨ ᱯᱟᱛᱟᱞᱯᱩᱨᱤ ᱡᱟᱞᱟᱠᱷᱟᱨ ᱨᱮᱫᱚ ᱫᱟᱜ ᱨᱮᱱ ᱡᱤᱵᱽᱼᱡᱤᱭᱟᱹᱞᱤ ᱠᱚ ᱫᱟᱜ ᱨᱮᱠᱚ ᱯᱟᱭᱨᱟ ᱵᱟᱲᱟᱜ ᱠᱟᱱᱟ᱾ ᱥᱤᱨᱡᱚᱱᱮ ᱢᱮᱱᱮᱫ ᱠᱟᱱᱟ, ᱮᱦᱳ ᱢᱟᱨᱟᱝ ᱵᱩᱨᱩ, ᱟᱢ ᱫᱚ ᱢᱟᱨᱟᱝ ᱦᱚᱲ ᱠᱟᱱᱟᱢ᱾ ᱢᱟᱜᱽ ᱵᱚᱸᱜᱟ ᱢᱩᱞᱩᱜ ᱥᱟᱶᱛᱮ ᱢᱟᱱᱣᱟ ᱠᱚ ᱞᱟᱹᱜᱤᱫ ᱜᱚᱨᱟᱢ ᱛᱷᱟᱯᱚᱱ ᱢᱮ᱾ ᱜᱚᱨᱟᱢ ᱛᱷᱟᱯᱚᱱ ᱠᱟᱛᱮᱫ ᱟᱛᱳ ᱵᱮᱨᱮᱫ ᱢᱮ, ᱡᱟᱦᱮᱨ ᱜᱟᱲ ᱛᱚᱞ ᱢᱮ, ᱡᱟᱦᱮᱨ ᱛᱷᱟᱱ ᱨᱮ ᱡᱟᱦᱮᱨ ᱟᱭᱳ, ᱢᱟᱨᱟᱝ ᱵᱩᱨᱩ, ᱞᱤᱴᱟᱹ ᱜᱚᱸᱥᱟᱭ ᱥᱤᱫᱩᱯ ᱠᱚᱢ᱾ ᱢᱟᱱᱣᱟ ᱠᱚ ᱥᱩᱠ ᱛᱮ ᱥᱟᱶᱟᱨ ᱛᱮ ᱛᱟᱦᱮᱱ ᱞᱟᱹᱜᱤᱫ ᱡᱟᱦᱮᱨ ᱛᱷᱟᱱ ᱨᱮ ᱢᱟᱱᱣᱟ ᱠᱚᱫᱚ ᱵᱚᱸᱜᱟ ᱵᱩᱨᱩ ᱦᱚᱪᱚ ᱠᱚᱢ᱾ ᱯᱷᱟᱹᱜᱩᱱ ᱨᱮ ᱵᱟᱦᱟ ᱵᱚᱸᱜᱟ ᱟᱨ ᱟᱥᱟᱲ ᱨᱮ ᱟᱥᱟᱲᱤᱭᱟᱹ ᱧᱩᱛᱩᱢ ᱛᱮ ᱥᱟᱹᱜᱩᱱ ᱴᱷᱤᱞᱤ ᱫᱟᱜ ᱫᱩᱞ ᱦᱚᱪᱚ ᱠᱚᱢ᱾ ᱢᱚᱬᱮ ᱠᱚ ᱛᱩᱨᱩᱭ ᱠᱚ ᱵᱚᱸᱜᱟ ᱦᱚᱸ ᱡᱟᱦᱮᱨ ᱟᱭᱳ ᱥᱟᱶᱜᱮ ᱫᱮᱵᱟ ᱥᱮᱵᱟ ᱦᱚᱪᱚ ᱠᱚᱢ᱾ ᱜᱚᱥᱟᱲᱮ ᱵᱚᱸᱜᱟ ᱦᱚᱸ ᱡᱟᱹᱵᱤᱨ ᱛᱟᱞᱟ ᱨᱮ ᱴᱷᱟᱶ ᱮᱢᱟᱭ ᱢᱮ᱾ ᱵᱤᱨ ᱵᱩᱨᱩ ᱵᱚᱸᱜᱟ ᱠᱚᱫᱚ ᱢᱤᱢᱤᱫᱴᱟᱝ ᱵᱩᱨᱩ ᱧᱩᱛᱩᱢ ᱛᱮ ᱦᱚᱦᱚᱣᱟᱠᱚ ᱢᱮ, ᱵᱟᱝᱠᱷᱟᱱ ᱵᱮᱨᱦᱟ ᱯᱟᱴ, ᱢᱳᱰᱜᱟᱨ ᱯᱟᱴ, ᱵᱩᱲᱟ ᱯᱟᱴ, ᱵᱟᱵᱽᱨᱤ ᱯᱟᱴ ᱧᱩᱛᱩᱢ ᱛᱮᱢ ᱦᱚᱦᱚᱣᱟᱠᱚ ᱨᱮᱦᱚᱸ ᱥᱮᱴᱮᱨᱚᱜᱼᱟ ᱠᱚ᱾ ᱵᱩᱨᱩ ᱵᱚᱸᱜᱟ ᱫᱚ ᱵᱩᱨᱩ ᱢᱮᱨᱟᱞ ᱡᱚ ᱜᱮ ᱞᱟᱹᱰᱩ ᱫᱚ ᱟᱨ ᱢᱮᱨᱟᱞ ᱥᱟᱠᱟᱢ ᱫᱚᱜᱮ ᱛᱟᱵᱮᱱ ᱫᱚ ᱠᱟᱱᱟ᱾ ᱢᱟᱱᱣᱟ ᱠᱚ ᱥᱩᱠ ᱛᱮ ᱥᱟᱶᱟᱨ ᱛᱮ ᱛᱟᱦᱮᱱ ᱞᱟᱹᱜᱤᱫ ᱱᱩᱠᱩ ᱦᱚᱸ ᱫᱮᱵᱟ ᱥᱮᱵᱟ ᱦᱚᱪᱚ ᱠᱚᱢ᱾ ᱢᱟᱨᱟᱝ ᱵᱩᱨᱩ ᱤᱱᱟᱹ ᱯᱚᱨᱮ ᱞᱟᱹᱭᱮᱫ ᱠᱟᱱᱟ, ᱥᱤᱨᱡᱚᱱᱤᱭᱤᱡ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ, ᱢᱮᱱᱠᱷᱟᱱ ᱢᱟᱱᱣᱟ ᱦᱚᱯᱚᱱ ᱠᱚᱫᱚ 12 ᱯᱟᱹᱨᱤᱥ ᱦᱟᱹᱴᱤᱧ ᱟᱠᱟᱫ ᱠᱚᱣᱟ᱾ ᱚᱱᱟᱛᱮ 12 ᱠᱷᱚᱱ ᱵᱮᱱᱟᱣ ᱠᱟᱛᱮᱫ 12 ᱟᱯᱜᱮ ᱵᱚᱸᱜᱟ ᱛᱷᱟᱯᱚᱱ ᱟᱠᱚ ᱢᱮ᱾ ᱥᱤᱨᱡᱚᱱ ᱞᱮᱫᱟ, ᱢᱟᱨᱟᱝ ᱵᱩᱨᱩ, ᱥᱟᱹᱨᱤ ᱠᱟᱛᱷᱟᱢ ᱨᱚᱲ ᱠᱮᱫᱟ᱾ ᱤᱧ ᱫᱚ ᱟᱯᱜᱮ ᱥᱟᱶᱛᱮ ᱦᱩᱨᱩᱫ ᱠᱷᱩᱱᱴᱩᱫ ᱥᱤᱢᱟᱹ ᱥᱟᱹᱲᱮ ᱵᱚᱸᱜᱟ ᱠᱚ ᱧᱩᱛᱩᱢᱤᱧ ᱞᱟᱹᱭᱟᱢ ᱠᱟᱱᱟ᱾ ᱟᱢᱜᱮ ᱢᱟᱱᱣᱟ ᱴᱷᱮᱱ ᱪᱟᱞᱟᱣ ᱠᱟᱛᱮᱫ 12 ᱨᱮᱱ 12 ᱵᱚᱸᱜᱟ ᱛᱷᱟᱯᱚᱱ ᱠᱟᱠᱚ ᱢᱮ᱾ ᱛᱷᱟᱯᱚᱱ ᱠᱟᱠᱚ ᱢᱮ᱾ ᱢᱟᱨᱟᱝ ᱵᱩᱨᱩ ᱢᱮᱱᱮᱫ ᱠᱟᱱᱟ, ᱟᱢ ᱡᱟᱦᱟᱸ ᱞᱮᱠᱟᱢ ᱢᱮᱱᱟ ᱚᱱᱠᱟ ᱜᱤᱧ ᱠᱟᱹᱢᱤᱭᱟ᱾ ᱥᱤᱨᱡᱚᱱ, ᱩᱱᱠᱩᱣᱟᱜ ᱧᱩᱛᱩᱢ ᱫᱚ ᱠᱟᱱᱟ ᱟᱪᱟᱨᱞᱤ, ᱠᱩᱫᱽᱨᱟᱪᱚᱱᱰᱤ, ᱠᱮᱛᱷᱚᱢ ᱠᱩᱫᱽᱨᱚ, ᱜᱚᱨᱚᱥᱤᱝ, ᱪᱟᱢᱯᱟ ᱫᱮᱱᱮᱜᱟᱲ, ᱫᱩᱣᱟᱨ ᱥᱤᱱᱤ, ᱫᱩᱣᱟᱨ ᱥᱮᱲᱮ, ᱫᱟᱨᱟᱥᱚᱨ ᱫᱮᱣᱟᱞᱤ, ᱫᱷᱟᱨᱟᱥᱚᱱᱚᱛ, ᱫᱷᱚᱱᱫᱷᱟᱲᱟ᱾ ᱱᱩᱠᱩ ᱪᱷᱟᱲᱟ ᱠᱟᱛᱮᱫ ᱟᱨᱦᱚᱸ ᱡᱚᱢᱥᱤᱢ ᱵᱚᱸᱜᱟ, ᱫᱚᱥᱢᱤ ᱵᱚᱸᱜᱟ, ᱠᱤᱥᱟᱹᱲ ᱵᱚᱸᱜᱟ, ᱚᱲᱟᱜ ᱵᱚᱸᱜᱟ ᱮᱢᱟᱱ ᱠᱚ ᱢᱮᱱᱟᱜ ᱠᱚᱣᱟ᱾ ᱩᱱᱠᱩ ᱫᱚ ᱛᱟᱭᱚᱢ ᱛᱤᱧ ᱞᱟᱹᱭᱟᱢᱟ᱾ ᱢᱟᱱᱣᱟ ᱠᱚ ᱱᱩᱠᱩ ᱵᱚᱸᱜᱟ ᱪᱮᱛᱟᱱ ᱯᱟᱹᱛᱭᱟᱹᱣ ᱠᱚ ᱫᱚᱦᱚ ᱞᱮᱠᱷᱟᱱ ᱫᱷᱤᱨᱤ ᱞᱮᱠᱟᱱ ᱫᱟᱲᱮ ᱧᱟᱢᱟ᱾ ᱵᱚᱸᱜᱟ ᱫᱷᱤᱨᱤ ᱫᱚ ᱠᱩᱴᱟᱹᱢ ᱛᱮ ᱜᱮᱡᱮᱨ ᱞᱮᱱ ᱨᱮᱦᱚᱸ ᱵᱟᱝ ᱞᱮᱨᱮᱱ ᱨᱮᱦᱚᱸ ᱵᱟᱝ ᱜᱮᱡᱮᱨᱚᱜᱼᱟ, ᱵᱤᱪᱠᱚᱢ ᱫᱟᱲᱮ ᱜᱮ ᱦᱟᱨᱟᱜᱼᱟ᱾ ᱢᱟᱨᱟᱝ ᱵᱩᱨᱩ, ᱥᱤᱨᱡᱚᱱ, ᱢᱟᱱᱣᱟ ᱠᱚᱣᱟᱜ ᱫᱷᱚᱨᱚᱢ ᱫᱚ ᱪᱮᱫ ᱠᱟᱱᱟ? ᱥᱤᱨᱡᱚᱱ, ᱢᱟᱱᱣᱟ ᱠᱚᱣᱟᱜ ᱫᱷᱚᱨᱚᱢ ᱫᱚ ᱯᱟᱹᱛᱭᱟᱹᱣ ᱜᱮ ᱠᱟᱱᱟ᱾ ᱚᱱᱟ ᱯᱟᱹᱛᱭᱟᱹᱣ ᱨᱮᱭᱟᱜ ᱧᱩᱛᱩᱢ ᱜᱮ ᱠᱟᱱᱟ ᱥᱟᱨᱱᱟ᱾ ᱢᱟᱱᱣᱟ ᱠᱚᱣᱟᱜ ᱯᱨᱚᱛᱤᱠ ᱪᱤᱱᱦᱟᱹ ᱫᱚ ᱟᱜ ᱥᱟᱨ ᱟᱨ ᱥᱟᱨᱡᱚᱢ ᱫᱟᱨᱮ ᱠᱟᱱᱟ᱾ ᱵᱚᱸᱜᱟᱣᱟᱜ ᱫᱚ ᱯᱮᱭᱟ ᱨᱩᱯ ᱢᱮᱱᱟᱜᱼᱟ᱾ ᱢᱤᱫᱴᱟᱝ ᱨᱩᱯ ᱫᱚ ᱥᱟᱶᱛᱟ ᱨᱤᱱ ᱥᱟᱱᱟᱢ ᱢᱟᱱᱣᱟ ᱴᱷᱮᱱ ᱜᱮ ᱢᱮᱱᱟᱜᱼᱟ᱾ ᱵᱚᱸᱜᱟᱣᱟᱜ ᱮᱛᱚᱦᱚᱵ ᱨᱩᱯ ᱫᱚ ᱟᱭᱟᱜ ᱟᱭᱳ ᱵᱟᱵᱟ, ᱜᱤᱫᱟᱹᱨ ᱯᱤᱫᱟᱹᱨ, ᱮᱨᱟ ᱠᱤᱢᱤᱱ, ᱦᱚᱱ ᱦᱚᱯᱚᱱ ᱠᱟᱱᱟ ᱠᱚ᱾ ᱫᱚᱥᱟᱨ ᱨᱩᱯ ᱫᱚ ᱠᱟᱱᱟ ᱥᱟᱡᱟᱣᱟᱱᱟᱜ ᱯᱨᱚᱠᱨᱤᱛᱤ ᱨᱮᱭᱟᱜ ᱧᱮᱱᱮᱞᱚᱢ ᱨᱮ ᱡᱟᱦᱟᱸ ᱢᱩᱴᱷᱟᱹᱱ ᱧᱮᱞᱚᱜ ᱠᱟᱱᱟ, ᱚᱱᱟ ᱠᱚ ᱫᱚ ᱠᱟᱱᱟ ᱡᱟᱞᱟᱠᱟᱨ, ᱜᱟᱰᱟ, ᱢᱩᱰᱩ, ᱡᱷᱟᱨᱱᱟ, ᱫᱟᱨᱮ ᱱᱟᱹᱲᱤ, ᱫᱷᱤᱨᱤ, ᱦᱟᱥᱟ, ᱵᱟᱹᱞᱤ, ᱜᱤᱛᱤᱞ, ᱮᱸᱜᱮᱞ, ᱤᱯᱤᱞ, ᱪᱟᱸᱫᱚ, ᱢᱟᱨᱥᱟᱞ, ᱛᱟᱥᱟᱫ ᱮᱢᱟᱱ ᱠᱚ ᱡᱟᱱᱣᱟᱨ ᱠᱚ᱾ ᱛᱮᱥᱟᱨ ᱨᱩᱯ ᱫᱚ ᱵᱚᱸᱜᱟ ᱫᱚ ᱟᱹᱰᱤ ᱩᱠᱩ ᱜᱮᱭᱟᱭ᱾ ᱚᱱᱟ ᱨᱮᱫᱚ ᱜᱟᱹᱦᱤᱨ ᱠᱷᱟᱹᱱᱫᱽᱨᱤ ᱢᱚᱱᱛᱮ ᱧᱮᱞ ᱧᱟᱢᱚᱜ ᱟᱭ᱾ ᱚᱱᱟ ᱨᱮᱫᱚ ᱵᱚᱸᱜᱟ ᱢᱩᱴᱷᱟᱹᱱ ᱫᱚ ᱵᱟᱹᱱᱩᱜ ᱟᱱᱟᱝ, ᱱᱤᱨᱟᱝᱠᱟᱨ ᱜᱮᱭᱟᱭ᱾ ᱢᱟᱨᱟᱝ ᱵᱩᱨᱩ ᱵᱚᱸᱜᱟ ᱫᱚ ᱪᱤᱠᱟ ᱠᱚ ᱧᱟᱢᱚᱜᱼᱟ? ᱥᱤᱨᱡᱚᱱ ᱢᱮᱱᱮᱫ ᱠᱟᱱᱟ, ᱮᱦᱚ ᱢᱟᱨᱟᱝ ᱵᱩᱨᱩ, ᱡᱟᱦᱟᱸᱭ ᱢᱟᱱᱣᱟ ᱜᱮ ᱵᱚᱸᱜᱟ ᱠᱷᱚᱱ ᱵᱮᱱᱟᱣ ᱠᱟᱛᱮᱫ, ᱵᱚᱸᱜᱟ ᱧᱩᱛᱩᱢ ᱠᱟᱛᱮᱫ ᱵᱟᱦᱟ, ᱡᱚ, ᱥᱟᱠᱟᱢ, ᱜᱩᱲ ᱜᱚᱛᱚᱢ ᱟᱨ ᱤᱧ ᱧᱩᱛᱩᱢ ᱞᱚᱴᱟ ᱫᱟᱜ ᱮ ᱫᱚᱲᱚᱢ ᱠᱮᱫ ᱜᱟᱱᱚᱦᱟᱨ, ᱟᱹᱱᱤ ᱵᱷᱟᱹᱵᱤ ᱞᱮᱠᱷᱟᱱ ᱵᱤᱱᱛᱤ ᱵᱟᱠᱷᱮᱲ ᱠᱟᱛᱮᱫ ᱥᱩᱯᱨᱩᱫ ᱞᱮᱱᱠᱷᱟᱱ ᱵᱚᱸᱜᱟ ᱫᱚᱭ ᱧᱟᱢᱚᱜᱼᱟ᱾ ᱵᱚᱸᱜᱟ ᱫᱚᱭ ᱧᱟᱢᱚᱜᱼᱟ᱾ ᱛᱟᱨᱯᱚᱨᱮ ᱢᱟᱨᱟᱝ ᱵᱩᱨᱩ ᱞᱟᱹᱭᱮᱫ ᱠᱟᱱᱟᱭ, ᱮᱱᱠᱷᱟᱱ ᱵᱚᱸᱜᱟ ᱫᱮᱵᱟ ᱥᱮᱵᱟ ᱜᱮ ᱟᱢᱟᱜ ᱵᱚᱸᱜᱟ ᱧᱟᱢ ᱫᱚ ᱠᱟᱱᱟ᱾ ᱦᱟᱯᱲᱟᱢ ᱠᱚ ᱧᱩᱛᱩᱢ ᱛᱮ ᱫᱮᱵᱟ ᱥᱮᱵᱟ ᱞᱮᱠᱷᱟᱱ ᱦᱟᱯᱲᱟᱢ ᱠᱚ ᱧᱟᱢᱚᱜᱼᱟ᱾ ᱡᱟᱦᱮᱨ ᱵᱚᱸᱜᱟ ᱠᱚ ᱧᱩᱛᱩᱢ ᱛᱮ ᱫᱮᱵᱟ ᱥᱮᱵᱟ ᱞᱮᱠᱷᱟᱱ ᱡᱟᱦᱮᱨ ᱵᱚᱸᱜᱟ ᱠᱚ ᱧᱟᱢᱚᱜᱼᱟ᱾ ᱟᱨ ᱵᱷᱩᱛ ᱵᱚᱸᱜᱟ ᱠᱚ ᱧᱩᱛᱩᱢ ᱛᱮ ᱫᱮᱵᱟ ᱥᱮᱵᱟ ᱫᱚ ᱵᱷᱩᱛ ᱵᱚᱸᱜᱟ ᱠᱚ ᱧᱟᱢᱚᱜᱼᱟ᱾ ᱟᱨ ᱤᱱᱟᱹ ᱯᱚᱨᱮ ᱡᱟᱦᱟᱸᱭ ᱤᱧ ᱢᱟᱨᱟᱝ ᱵᱩᱨᱩ ᱧᱩᱛᱩᱢ ᱛᱮ ᱫᱮᱵᱟ ᱥᱮᱵᱟᱭ ᱠᱷᱟᱱ ᱩᱱᱤ ᱫᱚ ᱤᱧ ᱜᱮᱭ ᱧᱟᱢᱤᱧᱟ᱾ ᱥᱤᱨᱡᱚᱱ ᱢᱟᱨᱟᱝ ᱵᱩᱨᱩ ᱟᱨ ᱫᱚᱥᱟᱨ ᱥᱟᱱᱟᱢ ᱫᱷᱟᱹᱨᱛᱤ ᱨᱮᱱ ᱵᱤᱫᱷᱟᱛᱟ ᱠᱟᱱᱟᱢ, ᱵᱤᱫᱷᱟᱛᱟ ᱠᱟᱱᱟᱢ᱾ ᱟᱢᱜᱮ ᱦᱟᱯᱲᱟᱢ ᱠᱚ ᱫᱚ, ᱟᱢᱜᱮ ᱟᱭᱳ ᱵᱟᱵᱟ ᱫᱚ ᱠᱟᱱᱟᱢ, ᱟᱢᱜᱮ ᱫᱚᱦᱚᱭᱤᱡ ᱠᱟᱱᱟᱢ᱾ ᱟᱢ ᱫᱚ ᱥᱮᱨᱢᱟ ᱨᱮ ᱫᱚ ᱦᱚᱭ ᱞᱮᱠᱟᱛᱮ, ᱫᱷᱟᱹᱨᱛᱤ ᱨᱮᱫᱚ ᱦᱟᱥᱟ ᱞᱮᱠᱟᱛᱮ ᱟᱨ ᱡᱟᱞᱟᱠᱟᱨ ᱨᱮᱫᱚ ᱫᱟᱜ ᱞᱮᱠᱟᱛᱮᱢ ᱛᱟᱦᱮᱱᱟ᱾ ᱠᱟᱛᱷᱟᱡ ᱦᱚᱭ, ᱫᱟᱜ ᱟᱨ ᱦᱟᱥᱟ ᱫᱚ ᱥᱮᱨᱢᱟ, ᱫᱷᱟᱹᱨᱛᱤ ᱟᱨ ᱡᱟᱞᱟᱯᱩᱨᱤ ᱨᱮᱭᱟᱜ ᱛᱮᱛᱮᱫ ᱠᱟᱱᱟ᱾ ᱤᱧ ᱥᱤᱨᱡᱚᱱ ᱠᱟᱱᱟ ᱟᱨ ᱱᱚᱣᱟ ᱥᱤᱨᱡᱚᱱ ᱫᱚ ᱤᱧᱟᱹᱜ ᱨᱮᱦᱮᱫ ᱠᱟᱱᱟ᱾ ᱢᱟᱨᱟᱝ ᱵᱩᱨᱩ ᱥᱤᱨᱡᱚᱱ ᱟᱢᱜᱮ ᱥᱩᱠ ᱫᱩᱠ ᱠᱟᱹᱢᱤ ᱠᱟᱹᱥᱱᱤ ᱵᱮᱥ ᱵᱟᱹᱲᱤᱡ ᱨᱮᱱ ᱡᱚᱱᱚᱢ ᱫᱟᱛᱟ ᱫᱚ ᱠᱟᱱᱟᱢ᱾ ᱥᱤᱨᱡᱚᱱ, ᱦᱮᱸ, ᱡᱟᱦᱟᱸᱭ ᱡᱟᱦᱟᱸ ᱞᱮᱠᱟᱭ ᱠᱟᱹᱢᱤᱭᱟ ᱚᱱᱠᱟᱭ ᱵᱩᱡᱷᱟᱹᱣᱟ᱾ ᱱᱚᱣᱟ ᱜᱮ ᱠᱟᱱᱟ ᱠᱟᱹᱢᱤ ᱨᱮᱱᱟᱝ ᱚᱨᱚᱡᱽ ᱫᱚ᱾ ᱢᱟᱨᱟᱝ ᱵᱩᱨᱩ, ᱥᱤᱨᱡᱚᱱ ᱡᱤᱣᱤ ᱫᱚ ᱪᱮᱫ ᱠᱟᱱᱟ? ᱥᱤᱨᱡᱚᱱ, ᱡᱤᱣᱤ ᱫᱚ ᱥᱚᱱᱚᱛᱟᱜ, ᱫᱤᱱᱟᱹᱢᱟᱜ ᱟᱨ ᱢᱟᱨᱮᱭᱟᱜ ᱠᱟᱱᱟ᱾ ᱡᱤᱣᱤ ᱨᱮᱭᱟᱜ ᱫᱚ ᱢᱩᱴᱷᱟᱹᱱ ᱵᱟᱹᱱᱩᱜᱼᱟ᱾ ᱡᱤᱣᱤ ᱫᱚ ᱵᱟᱝ ᱱᱟᱥᱟᱣᱜᱼᱟ, ᱵᱟᱝ ᱢᱩᱪᱟᱹᱫᱚᱜᱼᱟ ᱟᱨ ᱵᱟᱝ ᱜᱩᱡᱩᱜᱼᱟ᱾ ᱡᱤᱣᱤ ᱫᱚ ᱦᱟᱹᱛᱭᱟᱹᱨ ᱛᱮᱦᱚᱸ ᱵᱟᱝ ᱜᱟᱹᱲᱤᱡᱚᱜᱼᱟ ᱟᱨ ᱥᱮᱸᱜᱮᱞ ᱛᱮᱦᱚᱸ ᱵᱟᱝ ᱞᱚ ᱟᱛᱟᱨᱚᱜᱼᱟ᱾ ᱢᱟᱨᱟᱝ ᱵᱩᱨᱩ, ᱮᱱᱠᱷᱟᱱ ᱱᱚᱣᱟ ᱫᱚ ᱵᱮᱡᱟᱱᱟᱢᱟᱜ ᱡᱤᱱᱤᱥ ᱠᱟᱱᱟ᱾ ᱦᱮᱸ, ᱱᱚᱣᱟ ᱫᱚ ᱥᱤᱨᱡᱚᱱ, ᱦᱮᱸ, ᱱᱚᱣᱟ ᱫᱚ ᱵᱮᱡᱟᱱᱟᱢᱟᱜ ᱡᱤᱱᱤᱥ ᱵᱤᱥᱚᱭ ᱠᱟᱱᱟ᱾ ᱡᱤᱣᱤ ᱫᱚ ᱚᱠᱟ ᱠᱟᱞ ᱨᱮᱦᱚᱸ ᱵᱟᱝ ᱡᱟᱱᱟᱢ ᱟᱠᱟᱱᱟ ᱟᱨ ᱚᱠᱟ ᱠᱟᱞ ᱨᱮᱦᱚᱸ ᱵᱟᱝ ᱡᱟᱱᱟᱢᱚᱜᱼᱟ ᱟᱨ ᱵᱟᱝ ᱜᱩᱡᱩᱜᱼᱟ᱾ ᱡᱟᱦᱟᱸᱭ ᱦᱚᱲ ᱡᱤᱣᱤ ᱫᱚ ᱜᱩᱡᱩᱜ ᱨᱮᱭᱟᱜ ᱡᱤᱱᱤᱥ ᱵᱩᱡᱷᱟᱹᱣ, ᱮᱱᱠᱷᱟᱱ ᱵᱟᱰᱟᱭ ᱢᱮ, ᱩᱱᱤ ᱫᱚ ᱴᱷᱤᱠ ᱥᱟᱺᱦᱤᱡ ᱜᱩᱡᱩᱜ ᱟᱨ ᱡᱟᱱᱟᱢᱚᱜ ᱵᱟᱵᱚᱫ ᱫᱚ ᱵᱟᱭ ᱵᱟᱰᱟᱭᱟ᱾ ᱤᱱᱟᱹ ᱯᱚᱨᱮ ᱪᱮᱫ ᱞᱟᱹᱭ ᱠᱟᱱᱟ? ᱢᱩᱪᱟᱹᱫ ᱛᱷᱟᱨ, ᱢᱩᱪᱟᱹᱫ ᱨᱮ ᱵᱟᱭ ᱵᱟᱰᱟᱭᱟ᱾ ᱢᱟᱨᱟᱝ ᱵᱩᱨᱩ, ᱪᱮᱫ ᱮᱱᱠᱷᱟᱱ ᱢᱟᱱᱣᱟ ᱠᱚᱣᱟᱜ ᱦᱚᱲᱢᱚ ᱢᱩᱴᱷᱟᱹᱱ ᱜᱮ ᱜᱩᱡᱩᱜᱼᱟ, ᱡᱤᱣᱤ ᱥᱮ ᱟᱛᱢᱟ ᱫᱚ ᱵᱟᱝ? ᱥᱤᱨᱡᱚᱱ, ᱦᱮᱸ ᱢᱟᱨᱟᱝ ᱵᱩᱨᱩ, ᱴᱷᱤᱠ ᱜᱮᱢ ᱢᱮᱱᱮᱫᱼᱟ᱾ ᱡᱮᱞᱮᱠᱟ ᱡᱤᱵᱽ ᱡᱤᱭᱟᱹᱞᱤ, ᱫᱟᱨᱮ ᱱᱟᱹᱲᱤ ᱨᱮᱱᱟᱝ ᱦᱟᱨᱛᱟ, ᱪᱷᱟᱞ ᱵᱟᱠᱞᱟᱜ ᱠᱚ ᱦᱟᱲᱟᱢ ᱞᱮᱱᱠᱷᱟᱱ, ᱢᱟᱨᱮ ᱞᱮᱱᱠᱷᱟᱱ ᱟᱡ ᱟᱡᱛᱮ ᱪᱷᱟᱰᱟᱜᱼᱟ, ᱚᱱᱠᱟᱜᱮ ᱡᱤᱵᱚᱱ ᱦᱚᱸ᱾ ᱡᱤᱭᱚᱱ ᱦᱚᱸ ᱚᱱᱠᱟᱜᱮ ᱢᱟᱹᱱᱢᱤᱭᱟᱜ ᱦᱟᱲᱟᱢ ᱞᱮᱱᱠᱷᱟᱱ ᱦᱟᱲᱟᱢ ᱦᱚᱲᱢᱚ ᱠᱷᱚᱱ ᱪᱷᱟᱰᱟᱜᱼᱟ᱾ ᱮᱦᱚ ᱢᱟᱨᱟᱝ ᱵᱩᱨᱩ, ᱟᱢ ᱫᱚ ᱵᱟᱰᱟᱭᱟᱱ ᱟᱹᱠᱤᱞᱟᱱ ᱡᱩᱜᱽᱢᱟ ᱢᱟᱱᱣᱟ ᱠᱟᱱᱟᱢ᱾ ᱡᱚᱱᱚᱢ ᱞᱮᱱᱠᱷᱟᱱ ᱜᱩᱡᱩᱜ ᱦᱩᱭᱩᱜᱼᱟ᱾ ᱟᱨ ᱡᱚᱱᱚᱢ ᱟᱨ ᱜᱩᱡᱩᱜ ᱨᱮᱦᱚᱸ ᱦᱚᱲᱢᱚ ᱨᱮᱭᱟᱜ ᱛᱮᱛᱮᱫ ᱠᱟᱱᱟ᱾ ᱥᱟᱱᱟᱢ ᱡᱤᱣᱤᱭᱟᱱ ᱠᱚ ᱱᱚᱣᱟ ᱚᱛ, ᱥᱮᱨᱢᱟ ᱟᱨ ᱚᱛᱮᱞ ᱨᱮ ᱫᱚ ᱡᱚᱱᱚᱢᱚᱜ ᱢᱟᱲᱟᱝ ᱦᱚᱸ ᱵᱟᱝ ᱠᱚ ᱛᱟᱦᱮᱸ ᱠᱟᱱᱟ ᱟᱨ ᱜᱚᱡ ᱛᱟᱭᱚᱢ ᱦᱚᱸ ᱵᱟᱝ ᱠᱚ ᱛᱟᱦᱮᱱᱟ᱾ ᱢᱟᱨᱟᱝ ᱵᱩᱨᱩ ᱥᱤᱨᱡᱚᱱ ᱱᱚᱣᱟ ᱡᱮᱜᱮᱛ ᱨᱮ ᱢᱟᱱᱣᱟ ᱠᱚᱣᱟᱜ ᱟᱥᱚᱞ ᱛᱮᱛᱮᱫ ᱫᱚ ᱪᱮᱫ ᱠᱟᱱᱟ? ᱥᱤᱨᱡᱚᱱᱮ ᱢᱮᱱᱮᱫ ᱠᱟᱱᱟ, ᱢᱟᱱᱣᱟ ᱠᱚᱣᱟᱜ ᱟᱥᱚᱞ ᱛᱮᱛᱮᱫ ᱫᱚ ᱟᱢᱟᱜ ᱚᱝ ᱫᱟᱲᱮ ᱜᱮ᱾ ᱠᱟᱛᱷᱟᱭ ᱦᱚᱭ, ᱦᱚᱭ ᱢᱮᱱᱟᱜ ᱠᱷᱟᱱ ᱡᱤᱣᱤ ᱦᱚᱸ ᱢᱮᱱᱟᱜᱼᱟ, ᱦᱚᱭ ᱵᱟᱹᱱᱩᱜ ᱠᱷᱟᱱ ᱡᱤᱣᱤ ᱦᱚᱸ ᱵᱟᱹᱱᱩᱜ ᱟᱱᱟᱝ᱾ ᱚᱱᱟᱛᱮ ᱴᱷᱟᱹᱠᱩᱨ ᱡᱤᱣᱤᱭᱮ ᱢᱮᱱ ᱟᱠᱟᱫᱟ, ᱦᱚᱭ ᱨᱮᱜᱮ ᱡᱤᱣᱤ ᱫᱚ ᱢᱮᱱᱟᱜᱼᱟ᱾ ᱢᱟᱨᱟᱝ ᱵᱩᱨᱩ ᱦᱳᱭ ᱮᱦᱳ ᱥᱤᱨᱡᱚᱱ, ᱚᱱᱟᱛᱮ ᱦᱚᱭ ᱵᱮᱜᱚᱨ ᱥᱮᱸᱜᱮᱞ ᱫᱚ ᱵᱟᱝ ᱡᱩᱞᱩᱜᱼᱟ᱾ ᱥᱤᱨᱡᱚᱱ ᱮᱦᱳ ᱢᱟᱨᱟᱝ ᱵᱩᱨᱩ ᱡᱚᱱᱚᱢ, ᱡᱮᱢᱚᱱ ᱩᱯᱟᱹᱞ ᱱᱟᱹᱲᱤ ᱫᱟᱜ ᱫᱚ ᱫᱟᱜ ᱵᱟᱭ ᱛᱚᱞ ᱫᱚᱦᱚ ᱫᱟᱲᱮᱭᱟᱜᱼᱟ, ᱚᱱᱠᱟᱜᱮ ᱦᱚᱭ ᱫᱚ ᱛᱮᱛᱟᱝ ᱜᱮ ᱟᱴᱠᱟᱜ ᱚᱴᱟᱝ ᱞᱮᱛᱟᱲ ᱜᱮ ᱛᱮᱛᱟᱝ, ᱦᱚᱭ ᱫᱚ ᱞᱮᱛᱟᱲ ᱜᱮ ᱚᱴᱟᱝ ᱟᱠᱟᱜᱮ ᱛᱟᱦᱮᱱᱟ ᱡᱮᱜᱮᱛ ᱨᱮ᱾ ᱫᱮᱞᱟᱝ ᱛᱮᱦᱮᱧ ᱫᱚ ᱚᱱᱠᱟᱜᱮ ᱜᱟᱞᱢᱟᱨᱟᱣ ᱪᱟᱞᱟᱣ ᱮᱱᱟ ᱠᱤᱱ, ᱜᱟᱞᱢᱟᱨᱟᱣ ᱠᱟᱛᱮᱫ᱾ ᱤᱱᱟᱹ ᱯᱚᱨᱮ ᱡᱟᱦᱟᱸ ᱫᱚ ᱢᱩᱪᱟᱹᱫ ᱥᱮᱫ ᱦᱤᱡᱩᱜ ᱠᱟᱱᱟ, ᱡᱮ ᱧᱮᱞᱮᱞᱚᱢ ᱛᱤᱱ ᱨᱮ, ᱛᱚ ᱥᱮᱨᱮᱧ ᱱᱚᱰᱮ ᱢᱤᱫᱴᱟᱝ ᱢᱮᱱᱟᱜ ᱟᱠᱟᱫᱟ, ᱧᱮᱞᱮᱞᱚᱢ ᱛᱤᱱ ᱨᱮ᱾ ᱛᱚ ᱞᱟᱹᱭᱫᱟᱭ, ᱥᱤᱨᱡᱚᱱᱚᱢ ᱥᱤᱨᱡᱟᱹᱣ ᱠᱟᱛᱮ ᱱᱚᱣᱟ ᱢᱚᱧᱪᱚᱯᱩᱨᱤ ᱨᱮ ᱦᱟᱦᱟᱲᱟᱜ ᱜᱮ ᱥᱟᱥᱟᱲᱟᱣ, ᱦᱟᱦᱟᱲᱟᱜ ᱜᱮ ᱥᱟᱥᱟᱲᱟ ᱢᱟᱹᱱᱢᱤ ᱵᱤᱨᱟᱹᱫ ᱨᱮ, ᱦᱟᱸᱥ ᱦᱟᱸᱥᱞᱤ ᱨᱮ ᱢᱟᱹᱱᱢᱤ ᱡᱤᱵᱚᱱ ᱵᱟᱹᱭᱥᱟᱹᱣ ᱠᱮᱫ ᱢᱟᱱᱣᱟ ᱦᱚᱯᱚᱱ ᱨᱮ᱾ ᱥᱤᱨᱡᱚᱱᱮᱢ ᱥᱤᱨᱡᱟᱹᱣ ᱠᱮᱫ ᱱᱚᱣᱟ ᱢᱚᱧᱪᱚᱯᱩᱨᱤ ᱨᱮ, ᱦᱟᱦᱟᱲᱟᱜ ᱜᱮ ᱥᱟᱥᱟᱲᱟ, ᱦᱟᱦᱟᱲᱟᱜ ᱜᱮ ᱥᱟᱥᱟᱲᱟ ᱚᱛ ᱥᱮᱨᱢᱟ ᱯᱟᱛᱟᱞ ᱨᱮ ᱡᱮᱜᱮᱛ ᱮᱢ ᱦᱟᱹᱴᱤᱧ ᱠᱮᱫ᱾ ᱫᱮᱵ ᱜᱩᱱᱮᱢ ᱛᱷᱟᱯᱚᱱ ᱠᱮᱫ ᱠᱚ ᱫᱟᱨᱮ ᱫᱷᱤᱨᱤ ᱛᱮ ᱨᱮ, ᱥᱤᱨᱡᱚᱱᱮᱢ ᱥᱤᱨᱡᱟᱹᱣ ᱠᱮᱫ ᱱᱚᱣᱟ ᱢᱚᱧᱪᱚᱯᱩᱨᱤ ᱨᱮ, ᱦᱟᱦᱟᱲᱟᱜ ᱜᱮ ᱥᱟᱥᱟᱲᱟ, ᱦᱟᱦᱟᱲᱟᱜ ᱜᱮ ᱥᱟᱥᱟᱲᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱮᱠᱵᱟᱨᱮ ᱢᱩᱪᱟᱹᱫ ᱨᱮ, ᱛᱚ ᱱᱚᱣᱟ ᱨᱮᱱᱟᱜ ᱡᱟᱦᱟᱸ ᱢᱩᱪᱟᱹᱫ ᱛᱷᱚᱠ ᱠᱟᱱᱟ, ᱛᱚ ᱱᱚᱰᱮ ᱢᱩᱪᱟᱹᱫ ᱨᱮ ᱪᱮᱫ ᱞᱮᱫᱟᱭ? ᱞᱤᱴᱟᱹᱭ ᱦᱤᱡᱩᱜ ᱠᱟᱱᱟ, ᱦᱮᱡ ᱮᱱᱟᱭ, ᱮᱭ ᱮᱱᱮᱡ ᱥᱮᱨᱮᱧ ᱠᱚᱲᱟ ᱠᱩᱲᱤ ᱠᱚ, ᱦᱟᱯᱮ ᱛᱷᱤᱨ ᱞᱮᱱ ᱯᱮ᱾ ᱱᱤᱛ ᱜᱮ ᱠᱩᱨᱩ ᱵᱤᱨᱩ ᱫᱚ ᱦᱩᱫᱩᱲ ᱨᱟᱡᱽ ᱦᱚᱯᱚᱱ ᱡᱚᱢᱨᱟᱡᱽ ᱦᱟᱱᱟ ᱯᱩᱨᱤ ᱛᱮ ᱤᱫᱤ ᱠᱮᱫᱮᱭᱟᱭ᱾ ᱫᱮᱞᱟ ᱵᱚᱱ ᱥᱟᱱᱟᱢ ᱠᱚᱲᱟ ᱠᱩᱲᱤ ᱵᱚᱱ ᱪᱟᱞᱟᱜᱼᱟ᱾ ᱠᱩᱨᱩᱵᱟᱨᱤ ᱵᱟᱦᱟ, ᱢᱟᱹᱭ ᱵᱚᱱ ᱨᱩᱣᱟᱹᱲ ᱟᱹᱜᱩᱭᱮᱭᱟ, ᱮᱱᱮᱡ ᱥᱮᱨᱮᱧ ᱠᱚᱲᱟ ᱠᱩᱲᱤ ᱠᱚ ᱫᱮᱞᱟᱵᱚᱱ᱾ ᱢᱟᱨᱟᱝ ᱵᱩᱨᱩ ᱦᱮᱡ ᱮᱱᱟᱭ, ᱢᱟᱱᱣᱟ ᱠᱚ ᱦᱟᱯᱮ ᱟᱞᱚᱯᱮ ᱪᱟᱞᱟᱜᱼᱟ, ᱢᱤᱫ ᱠᱟᱛᱷᱟ ᱵᱚᱱ ᱨᱚᱯᱚᱲ ᱞᱮᱱᱜᱮ᱾ ᱱᱚᱣᱟ ᱡᱮᱜᱮᱛ ᱫᱚ ᱞᱮᱸᱜᱟ ᱠᱷᱚᱱ ᱡᱚᱡᱚᱢ ᱛᱮ ᱟᱹᱪᱩᱨ ᱪᱟᱞᱟᱜ ᱠᱟᱱᱟ ᱢᱤᱫ ᱵᱮᱲᱦᱟᱭ ᱛᱮ᱾ ᱫᱤᱱᱟᱹᱢ ᱜᱮ ᱚᱱᱟᱛᱮ ᱥᱤᱧ ᱟᱨ ᱧᱤᱫᱟᱹ ᱦᱩᱭᱩᱜ ᱠᱟᱱᱟ᱾ ᱚᱱᱠᱟ ᱞᱮᱠᱟᱛᱮ ᱥᱤᱧ ᱪᱟᱸᱫᱳ ᱟᱨ ᱥᱤᱧ ᱪᱟᱸᱫᱳ ᱫᱚ ᱵᱟᱨᱭᱟ ᱛᱷᱟᱹᱱᱤᱛ ᱥᱮ ᱯᱚᱠᱠᱷᱚ ᱢᱮᱱᱟᱜᱼᱟ᱾ ᱚᱱᱟ ᱛᱷᱟᱹᱱᱤᱛ ᱫᱚ ᱧᱩᱛ ᱛᱷᱟᱹᱱᱤᱛ ᱠᱟᱛᱷᱟᱭ ᱠᱨᱤᱥᱱᱚ ᱯᱚᱠᱠᱷᱚ ᱟᱨ ᱢᱟᱨᱥᱟᱞ ᱛᱷᱟᱹᱱᱤᱛ ᱠᱟᱛᱷᱟᱭ ᱥᱩᱠᱞᱚ ᱯᱚᱠᱠᱷᱚ ᱢᱮᱱᱛᱮ ᱵᱟᱰᱟᱭᱚᱜ ᱠᱟᱱᱟ᱾ ᱧᱩᱛ ᱛᱷᱟᱹᱱᱤᱛ ᱨᱮᱫᱚ ᱧᱩᱛᱟᱹᱛ, ᱦᱮᱸᱫᱮ ᱟᱨ ᱜᱚᱡ ᱢᱮᱱᱟᱜᱼᱟ, ᱢᱮᱱᱠᱷᱟᱱ ᱢᱟᱨᱥᱟᱞ ᱛᱷᱟᱹᱱᱤᱛ ᱨᱮᱫᱚ ᱢᱟᱨᱥᱟᱞ, ᱥᱟᱯᱷᱟ ᱟᱨ ᱡᱤᱣᱤ ᱢᱮᱱᱟᱜᱼᱟ᱾ ᱢᱮᱱᱠᱷᱟᱱ ᱱᱚᱣᱟ ᱛᱷᱟᱹᱱᱤᱛ ᱠᱚᱫᱚ ᱢᱤᱫᱴᱮᱱ ᱨᱤᱦᱤᱴ ᱵᱟᱝ ᱛᱟᱦᱮᱱᱟ᱾ ᱥᱤᱨᱡᱚᱱ ᱨᱮᱭᱟᱜ ᱥᱚᱡᱚᱱᱛᱚᱨ ᱨᱮ ᱢᱤᱫᱴᱟᱝ ᱛᱷᱟᱹᱱᱤᱛ ᱢᱮᱱᱟᱜ ᱠᱷᱟᱱ ᱟᱨ ᱢᱤᱫᱴᱟᱝ ᱛᱷᱟᱹᱱᱤᱛ ᱫᱚ ᱵᱟᱝ ᱛᱟᱦᱮᱱᱟ᱾ ᱛᱮᱦᱮᱧ ᱢᱟᱱᱣᱟ ᱛᱟᱞᱟ ᱠᱷᱚᱱ ᱠᱚᱨᱚᱵᱟᱨᱤ ᱫᱚ ᱪᱟᱞᱟᱣ ᱮᱱᱟᱭ ᱦᱟᱱᱟᱯᱩᱨᱤ ᱛᱮ, ᱡᱚᱢᱨᱟᱡᱽ ᱚᱲᱟᱜ ᱛᱮ᱾ ᱡᱚᱢᱨᱟᱡᱽ ᱚᱲᱟᱜ ᱛᱮ ᱡᱟᱦᱟᱸᱭ ᱥᱤᱨᱡᱚᱱᱤᱡ ᱢᱤᱫ ᱫᱷᱟᱣ ᱮ ᱪᱟᱞᱟᱣ ᱞᱮᱱᱠᱷᱟᱱ ᱩᱱᱤ ᱫᱚ ᱛᱤᱥ ᱦᱚᱸ ᱵᱟᱭ ᱨᱩᱣᱟᱹᱲᱟ᱾ ᱥᱤᱨᱡᱚᱱᱤᱭᱟᱹᱣᱟᱜ ᱥᱚᱡᱚᱱᱛᱚᱨ ᱨᱮ ᱡᱟᱦᱟᱸᱭ ᱦᱚᱲ ᱜᱚᱡ ᱞᱮᱱᱠᱷᱟᱱ ᱩᱱᱤ ᱫᱚ ᱛᱤᱥ ᱦᱚᱸ ᱱᱚᱣᱟ ᱢᱟᱨᱟᱝ ᱨᱩᱯ ᱛᱮᱫᱚ ᱵᱟᱭ ᱨᱩᱣᱟᱹᱲᱟ᱾ ᱚᱱᱟᱛᱮ ᱟᱵᱚ ᱫᱚ ᱚᱠᱚᱭ ᱦᱚᱸ ᱦᱟᱱᱟᱯᱩᱨᱤ ᱫᱚ ᱵᱟᱝᱵᱚᱱ ᱪᱟᱞᱟᱜᱼᱟ᱾ ᱪᱟᱞᱟᱣ ᱞᱮᱱᱠᱷᱟᱱ ᱱᱚᱣᱟ ᱢᱚᱧᱪᱚᱯᱩᱨᱤ ᱛᱮᱫᱚ ᱟᱫᱚ ᱵᱟᱝᱵᱚᱱ ᱨᱩᱣᱟᱹᱲ ᱜᱮᱭᱟ᱾ ᱫᱮᱞᱟᱵᱚᱱ ᱥᱤᱨᱡᱚᱱ ᱴᱷᱮᱱ ᱜᱮ, ᱥᱤᱨᱡᱚᱱ ᱜᱮ ᱦᱚᱦᱚᱣᱟᱭ, ᱞᱟᱹᱭ ᱟᱵᱚᱱᱟᱭ, ᱪᱟᱞᱟᱣ ᱮᱱᱟ ᱠᱚ᱾ ᱛᱚ ᱱᱚᱣᱟ ᱞᱮᱠᱟᱛᱮ ᱱᱚᱰᱮ ᱡᱟᱦᱟᱸ ᱥᱤᱨᱡᱚᱱ ᱜᱮᱭᱟᱱ ᱨᱮᱱᱟᱜ ᱡᱟᱦᱟᱸ ᱫᱚ ᱮᱛᱚᱦᱚᱵ ᱛᱷᱚᱠ ᱢᱮᱱᱫᱚ ᱦᱚᱭ᱾ ᱛᱚ ᱱᱚᱣᱟ ᱦᱚᱭ ᱨᱮᱱᱟᱜ ᱡᱟᱦᱟᱸ ᱮᱛᱚᱦᱚᱵ ᱛᱷᱚᱠ ᱠᱟᱱᱟ, ᱱᱚᱰᱮ ᱵᱚᱱ ᱜᱟᱞᱢᱟᱨᱟᱣ ᱠᱮᱫᱟ᱾ ᱱᱚᱰᱮ ᱡᱟᱦᱟᱸ ᱪᱩᱨᱤᱛ ᱠᱚ ᱢᱮᱱᱟᱜ ᱟᱠᱟᱫ ᱠᱚᱣᱟ, ᱱᱩᱠᱩᱣᱟᱜ ᱜᱟᱞᱢᱟᱨᱟᱣ ᱛᱟᱞᱟᱛᱮ ᱱᱚᱣᱟ ᱠᱟᱛᱷᱟ ᱠᱚᱵᱚᱱ ᱵᱟᱰᱟᱭ ᱠᱮᱫᱟ, ᱟᱵᱚᱣᱟᱜ ᱢᱟᱹᱱᱢᱤ ᱥᱤᱨᱡᱚᱱ ᱨᱮᱱᱟᱜ ᱠᱟᱛᱷᱟ ᱠᱚ᱾ ᱢᱟᱹᱱᱢᱤ ᱥᱤᱨᱡᱚᱱ ᱠᱟᱛᱮᱫ ᱩᱱᱠᱩ ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱹᱛ ᱯᱟᱹᱨᱤᱥ ᱮ ᱦᱟᱹᱴᱤᱧᱟᱫ ᱠᱚᱣᱟ᱾ ᱛᱟᱯᱚᱨᱮ ᱩᱱᱠᱩᱣᱟᱜ, ᱛᱚ ᱱᱚᱰᱮ ᱯᱳᱭᱞᱳ ᱠᱷᱚᱱ ᱵᱚᱱ ᱧᱮᱞ ᱟᱹᱜᱩ ᱞᱮᱜᱮ᱾ ᱱᱚᱰᱮ ᱡᱟᱦᱟᱸᱭ ᱢᱮᱱᱮᱫ ᱠᱟᱱᱟ ᱡᱚ, ᱯᱳᱭᱞᱳ ᱨᱮ ᱡᱟᱦᱟᱸ ᱱᱮᱦᱚᱨ ᱥᱮᱨᱮᱧ ᱢᱮᱱᱟᱜ ᱟᱠᱟᱫᱟ ᱥᱮᱛᱟᱜ ᱨᱮ ᱵᱮᱨᱮᱫ ᱠᱟᱛᱮᱫ, ᱛᱚ ᱱᱚᱣᱟ ᱫᱚ ᱢᱤᱫᱴᱟᱝ ᱟᱵᱚᱣᱟᱜ ᱫᱷᱚᱨᱚᱢᱟᱱᱟᱜ ᱠᱟᱹᱢᱤ ᱠᱟᱱᱟ᱾ ᱥᱮᱛᱟᱜ ᱨᱮ ᱵᱮᱨᱮᱫ ᱠᱟᱛᱮᱫ, ᱩᱢ ᱱᱟᱲᱠᱟ ᱠᱟᱛᱮᱫ, ᱦᱮᱸ, ᱪᱟᱸᱫᱚ ᱵᱚᱸᱜᱟ ᱧᱩᱛᱩᱢ ᱫᱤᱭᱟᱹᱲᱟ ᱵᱟᱹᱛᱤ ᱡᱮᱨᱮᱫ ᱢᱮ᱾ ᱥᱤᱧ ᱪᱟᱸᱫᱚ ᱫᱚ ᱥᱤᱥᱤᱨᱡᱟᱹᱣᱤᱡ, ᱧᱤᱫᱟᱹ ᱪᱟᱸᱫᱚ ᱫᱚ ᱡᱚᱜᱟᱣᱤᱡ, ᱟᱭᱳ ᱵᱟᱵᱟ ᱫᱟᱨᱮ ᱡᱚᱱᱚᱢ ᱫᱟᱛᱟ᱾ ᱛᱚ ᱱᱚᱣᱟ ᱥᱮᱨᱮᱧ ᱛᱟᱞᱟᱛᱮ ᱟᱵᱚ ᱱᱚᱣᱟ ᱠᱟᱛᱷᱟ ᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱫᱷᱚᱨᱚᱢᱟᱱᱟᱜ ᱠᱟᱛᱷᱟ ᱠᱟᱱᱟ᱾ ᱱᱚᱝᱠᱟ ᱡᱩᱫᱤ ᱟᱵᱚ ᱫᱤᱱᱟᱹᱢ ᱫᱤᱱ ᱫᱮᱵᱟ ᱥᱮᱵᱟ ᱨᱮᱱᱟᱜ, ᱫᱮᱵᱟ ᱥᱮᱵᱟ ᱮᱭᱟᱵᱚᱱ, ᱮᱸᱰᱮᱠᱷᱟᱱ ᱫᱚ ᱟᱹᱰᱤ ᱢᱚᱡᱽ ᱛᱮ ᱟᱵᱚᱣᱟᱜ ᱡᱤᱭᱚᱱ ᱠᱷᱟᱸᱰᱟᱣ ᱫᱟᱲᱮᱭᱟᱜᱼᱟ ᱵᱚᱱ᱾ ᱪᱮᱫᱟᱜ ᱥᱮ ᱱᱚᱰᱮ ᱥᱤᱨᱡᱚᱱ ᱜᱮᱭᱟᱱ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ, ᱱᱚᱣᱟ ᱫᱚ ᱪᱮᱫ ᱠᱟᱱᱟ, ᱵᱚᱸᱜᱟ ᱵᱩᱨᱩᱣᱟᱜ ᱡᱟᱦᱟᱸ ᱫᱟᱲᱮ ᱧᱟᱢ ᱥᱮ ᱩᱱᱠᱩᱣᱟᱜ ᱦᱮᱢ ᱦᱚᱵᱚᱨ ᱨᱮ ᱛᱟᱦᱮᱸ ᱠᱟᱛᱮᱫ, ᱩᱱᱠᱩ ᱫᱮᱵᱟ ᱥᱮᱵᱟ ᱠᱟᱛᱮᱫ ᱟᱵᱚ ᱱᱚᱰᱮ ᱵᱟᱧᱪᱟᱣ ᱛᱟᱦᱮᱸ ᱨᱮᱱᱟᱜ ᱢᱤᱫᱴᱟᱝ ᱱᱟᱯᱟᱭ ᱰᱟᱦᱟᱨ ᱥᱮ ᱯᱟᱱᱛᱷᱟ ᱠᱟᱱᱟ᱾ ᱤᱱᱟᱹ ᱯᱚᱨᱮ ᱱᱚᱰᱮ ᱤᱯᱤᱞ ᱮᱸᱜᱮᱞ ᱡᱟᱦᱟᱸᱭ ᱢᱮᱱᱟᱜ ᱟᱠᱟᱫ ᱠᱚᱣᱟ, ᱥᱤᱨᱡᱚᱱ, ᱢᱟᱨᱟᱝ ᱵᱩᱨᱩ ᱟᱨ ᱞᱤᱴᱟᱹ, ᱱᱩᱱᱠᱩᱣᱟᱜ ᱠᱟᱛᱷᱟ ᱚᱠᱟ ᱞᱮᱠᱟᱛᱮ ᱱᱚᱰᱮ ᱯᱨᱚᱛᱷᱚᱢ ᱤᱯᱤᱞ ᱮᱸᱜᱮᱞ ᱴᱷᱮᱱᱮ ᱠᱩᱞᱤᱭᱮ ᱠᱟᱱᱟ, ᱚᱠᱟ ᱞᱮᱠᱟᱛᱮ ᱪᱮᱫ ᱦᱩᱭᱩᱜᱼᱟ, ᱡᱮ ᱱᱩᱠᱩ ᱪᱟᱸᱫᱚ ᱧᱩᱛᱩᱢ ᱫᱤᱭᱟᱹᱲᱟ ᱪᱮᱫᱟᱜ ᱮᱢ ᱡᱮᱨᱮᱫ ᱮᱫᱟ ᱠᱟᱱᱟ᱾ ᱦᱮᱸ, ᱱᱚᱰᱮ ᱯᱨᱚᱛᱷᱚᱢ ᱠᱷᱚᱱ ᱜᱮ ᱠᱩᱠᱞᱤ ᱛᱟᱞᱟᱛᱮ ᱱᱩᱠᱤᱱᱟᱜ ᱡᱟᱦᱟᱸ ᱵᱟᱰᱟᱭ ᱧᱟᱢᱚᱜ ᱠᱟᱱᱟ, ᱤᱯᱤᱞ ᱟᱨ ᱮᱸᱜᱮᱞᱟᱜ ᱠᱟᱛᱷᱟ ᱜᱟᱯᱟᱞᱢᱟᱨᱟᱣ ᱛᱟᱞᱟᱛᱮ ᱱᱚᱰᱮ ᱞᱟᱹᱭ ᱫᱟᱭ, ᱥᱮᱛᱟᱜ ᱨᱮ ᱵᱮᱨᱮᱫ ᱠᱟᱛᱮᱫ ᱩᱢ ᱯᱷᱟᱨᱪᱟ ᱪᱟᱸᱫᱚ ᱧᱩᱛᱩᱢ ᱫᱤᱭᱟᱹᱲᱟ ᱵᱟᱹᱛᱤ ᱫᱤᱱᱟᱹᱢ ᱪᱮᱫᱟᱜ ᱮᱢ ᱡᱮᱨᱮᱫ ᱮᱫ ᱠᱟᱱᱟ? ᱚᱱᱟ ᱨᱮᱱᱟᱜ ᱛᱮᱞᱟ ᱱᱚᱰᱮ ᱮᱸᱜᱮᱞᱮ ᱞᱟᱹᱭ ᱠᱟᱣᱫᱮᱭᱟ ᱤᱯᱤᱞ᱾ ᱤᱱᱟᱹ ᱯᱚᱨᱮ ᱟᱨᱚᱭ ᱠᱩᱞᱤᱭᱮ ᱠᱟᱱᱟ, ᱫᱟᱹᱭ, ᱚᱱᱟ ᱛᱟᱭᱚᱢ ᱪᱮᱫ ᱪᱤᱠᱟᱹᱭᱮᱱᱟ? ᱤᱱᱟᱹ ᱯᱚᱨᱮᱱᱟᱜ ᱠᱟᱛᱷᱟ ᱦᱚᱸ ᱪᱮᱫ ᱪᱮᱫ ᱜᱷᱚᱴᱟᱣ ᱪᱟᱞᱟᱜ ᱠᱟᱱᱟ ᱥᱮ ᱪᱮᱫ ᱜᱷᱚᱴᱚᱱᱟ ᱠᱚ ᱦᱩᱭᱩᱜ ᱫᱟᱲᱮᱭᱟᱜᱼᱟ, ᱚᱱᱠᱟᱱᱟᱜ ᱥᱟᱱᱟᱢ ᱜᱷᱚᱴᱚᱱᱟ ᱠᱤᱱᱛᱩ ᱱᱚᱰᱮ ᱮᱸᱜᱮᱞ ᱤᱯᱤᱞᱮ ᱞᱟᱹᱭᱟᱭ ᱠᱟᱱᱟ᱾ ᱛᱚ ᱱᱚᱰᱮ ᱡᱟᱦᱟᱸ ᱫᱷᱟᱹᱨᱛᱤ ᱨᱮᱱᱟᱜ ᱚᱠᱟ ᱞᱮᱠᱟᱱ ᱡᱤᱱᱤᱥ ᱪᱤᱛᱟᱹᱨ ᱠᱚ ᱧᱮᱞᱚᱜ ᱠᱟᱱᱟ ᱥᱮ ᱜᱷᱚᱴᱟᱜ ᱠᱟᱱᱟ, ᱚᱱᱟ ᱠᱚ ᱠᱤᱱᱛᱩ ᱢᱤᱫ ᱢᱤᱫ ᱛᱮ ᱮᱸᱜᱮᱞ ᱤᱯᱤᱞᱮ ᱞᱟᱹᱭ ᱤᱫᱤᱭᱟᱭ ᱠᱟᱱᱟ᱾ ᱚᱱᱠᱟ ᱜᱮ ᱡᱩᱫᱤ ᱯᱨᱚᱛᱤᱴᱤ ᱠᱩᱠᱞᱤ ᱛᱟᱞᱟ ᱨᱮᱜᱮ ᱜᱟᱞᱢᱟᱨᱟᱣ ᱨᱮ ᱱᱚᱰᱮ ᱞᱟᱹᱭ ᱫᱟᱭ, ᱢᱟᱱᱣᱟ ᱡᱚᱱᱚᱢ ᱦᱟᱸᱥ ᱦᱟᱸᱥᱞᱤ ᱪᱮᱬᱮ ᱵᱤᱞᱤ ᱠᱷᱚᱱ ᱦᱩᱭ ᱟᱠᱟᱱᱟ᱾ ᱛᱚ ᱚᱱᱟ ᱦᱚᱸ ᱱᱚᱰᱮ ᱠᱟᱛᱷᱟ ᱯᱩᱨᱟᱹᱭ ᱞᱟᱹᱭᱟᱭ ᱠᱟᱱᱟ, ᱚᱱᱟ ᱜᱷᱚᱴᱚᱱᱟ ᱢᱟᱹᱱᱢᱤ ᱥᱤᱨᱡᱚᱱ ᱚᱠᱟ ᱞᱮᱠᱟ ᱛᱮᱠᱤᱱ ᱡᱟᱱᱟᱢᱚᱜ ᱠᱟᱱᱟ, ᱱᱚᱣᱟ ᱞᱮᱠᱟᱛᱮ ᱱᱚᱰᱮ ᱦᱚᱸᱵᱚᱱ ᱵᱟᱰᱟᱭ ᱫᱟᱲᱮᱭᱟᱜ ᱠᱟᱱᱟ ᱢᱟᱹᱱᱢᱤ ᱥᱤᱨᱡᱚᱱ ᱨᱮᱱᱟᱜ ᱠᱟᱛᱷᱟ ᱮᱵᱚᱝ ᱩᱱᱠᱩᱣᱟᱜ ᱡᱟᱦᱟᱸ 12 ᱯᱟᱹᱨᱤᱥ ᱨᱮᱱᱟᱜ ᱠᱟᱛᱷᱟ ᱮᱵᱚᱝ ᱩᱱᱠᱩ ᱮᱭᱟᱭ ᱠᱚᱲᱟ ᱮᱭᱟᱭ ᱠᱩᱲᱤᱭᱟᱜ ᱧᱩᱛᱩᱢ ᱠᱟᱛᱷᱟ ᱱᱚᱰᱮ ᱠᱤᱱᱛᱩ ᱵᱚᱱ ᱵᱟᱰᱟᱭ ᱫᱟᱲᱮᱭᱟᱜ ᱠᱟᱱᱟ᱾ ᱱᱚᱰᱮ ᱥᱚᱢᱮᱥ ᱮᱭᱟᱭ ᱠᱚᱲᱟ ᱠᱚᱣᱟᱜ ᱧᱩᱛᱩᱢ ᱟᱨ ᱱᱚᱰᱮ ᱠᱤᱱᱛᱩ ᱵᱚᱱ ᱧᱮᱞ ᱫᱟᱲᱮᱭᱟᱜ ᱠᱟᱱᱟ ᱮᱭᱟᱭ ᱠᱩᱲᱤ ᱠᱚᱣᱟᱜ ᱧᱩᱛᱩᱢ ᱚᱸᱰᱮ ᱮᱭᱟᱭ ᱠᱩᱲᱤ᱾ ᱛᱚ ᱱᱩᱠᱩ ᱚᱠᱚᱭ ᱚᱠᱚᱭ ᱠᱟᱱᱟ ᱠᱚ, ᱚᱱᱟ ᱵᱚᱱ ᱵᱟᱲᱟᱭ ᱫᱟᱲᱮᱭᱟᱜ ᱠᱟᱱᱟ᱾ ᱩᱱᱠᱩᱣᱟᱜ 12 ᱯᱟᱹᱨᱤᱥ ᱨᱮᱱᱟᱜ ᱡᱟᱦᱟᱸ ᱦᱟᱹᱴᱤᱧ ᱠᱚ ᱱᱚᱰᱮ ᱧᱩᱛᱩᱢ ᱩᱱᱠᱩᱣᱟᱜ ᱢᱮᱱᱟᱜ ᱠᱟᱫᱟ, ᱦᱟᱸᱥᱫᱟ, ᱢᱩᱨᱢᱩ, ᱦᱮᱢᱵᱨᱚᱢ, ᱢᱟᱨᱰᱤ, ᱱᱚᱰᱮ ᱠᱷᱚᱱᱟᱜ ᱱᱚᱣᱟ ᱫᱷᱟᱹᱨᱤᱡ ᱵᱮᱫᱤᱭᱟ᱾ ᱤᱱᱟᱹ ᱯᱚᱨᱮ ᱫᱚᱥᱟᱨ ᱡᱟᱦᱟᱸᱭ ᱠᱩᱠᱞᱤ ᱠᱩᱞᱤ ᱠᱟᱫᱮᱭᱟ ᱟᱨᱚ, ᱞᱟᱹᱭᱫᱟᱭ, ᱫᱟᱹᱭ, ᱢᱮᱱ ᱠᱮᱭᱟᱢ ᱪᱟᱸᱫᱳ ᱵᱚᱸᱜᱟ ᱪᱮᱫᱟᱜ ᱠᱤᱱ ᱜᱟᱦᱟᱱᱚᱜᱼᱟ? ᱢᱮᱱᱫᱚ ᱜᱨᱚᱦᱚᱱ ᱨᱮᱱᱟᱜ ᱡᱟᱦᱟᱸ ᱠᱟᱛᱷᱟ ᱠᱟᱱᱟ, ᱱᱚᱰᱮ ᱦᱚᱸ ᱠᱤᱱᱛᱩ ᱮᱸᱜᱮᱞ ᱤᱯᱤᱞᱮ ᱢᱮᱱ ᱞᱟᱹᱭ ᱠᱟᱣᱫᱮᱭᱟ ᱯᱩᱥᱴᱟᱹ ᱯᱩᱥᱴᱟᱹ ᱚᱠᱟ ᱞᱮᱠᱟᱛᱮ ᱜᱨᱚᱦᱚᱱ ᱥᱮ ᱜᱟᱦᱟᱱᱟ ᱫᱚ ᱦᱩᱭᱩᱜᱼᱟ᱾ ᱤᱱᱟᱹ ᱯᱚᱨᱮ ᱡᱩᱫᱤ ᱟᱨᱚ ᱵᱚᱱ ᱧᱮᱞᱟ, ᱡᱟᱦᱟᱸ ᱫᱚ ᱱᱚᱰᱮ ᱞᱟᱹᱭ ᱮᱫᱟ ᱤᱯᱤᱞ ᱮᱸᱜᱮᱞᱟᱜ ᱡᱟᱦᱟᱸ ᱜᱟᱞᱢᱟᱨᱟᱣ ᱱᱚᱰᱮ ᱫᱚᱭ ᱠᱩᱞᱤᱭᱮ ᱠᱟᱱᱟ, ᱛᱤᱱᱟᱹᱜ ᱦᱟᱦᱟᱲᱟᱜ ᱠᱟᱛᱷᱟ ᱠᱟᱱᱟ, ᱢᱟᱱᱣᱟ ᱠᱷᱟᱹᱛᱤᱨ ᱪᱟᱸᱫᱳ ᱵᱚᱸᱜᱟ ᱦᱚᱸ ᱥᱟᱵ ᱢᱚᱦᱟᱡᱚᱱ ᱴᱷᱮᱱ ᱫᱷᱟᱹᱨᱛᱤ ᱠᱤᱱ ᱛᱟᱦᱮᱱᱟ᱾ ᱫᱟᱹᱭ, ᱪᱟᱸᱫᱳ ᱵᱚᱸᱜᱟ ᱪᱮᱫᱟᱜ, ᱪᱟᱸᱫᱳ ᱵᱚᱸᱜᱟ ᱪᱮᱫᱟᱜ ᱫᱩᱲᱩᱵ ᱟᱹᱠᱤᱱᱟ ᱠᱚ? ᱱᱚᱣᱟ ᱨᱮᱱᱟᱜ ᱛᱮᱞᱟ ᱦᱚᱸ ᱱᱚᱰᱮ ᱮᱸᱜᱮᱞᱮ ᱞᱟᱹᱭ ᱠᱮᱫᱟ ᱡᱮ ᱪᱟᱸᱫᱳ ᱵᱚᱸᱜᱟ ᱪᱮᱫᱟᱜ ᱠᱚ ᱫᱩᱲᱩᱵ ᱟᱹᱠᱤᱱ ᱠᱟᱱᱟ, ᱚᱱᱟ ᱨᱮᱱᱟᱜ ᱛᱮᱞᱟ ᱦᱚᱸ ᱟᱹᱰᱤ ᱢᱚᱡᱽ ᱛᱮ ᱱᱚᱰᱮ ᱮᱸᱜᱮᱞᱮ ᱞᱟᱹᱭ ᱠᱟᱣᱫᱮᱭᱟ᱾ ᱛᱟᱨᱯᱚᱨᱮ ᱤᱱᱟᱹ ᱢᱩᱪᱟᱹᱫ ᱟᱨ ᱪᱮᱫ ᱞᱟᱹᱭ ᱫᱟᱭ, ᱫᱟᱹᱭ ᱱᱤᱛ ᱫᱚ ᱤᱱᱟᱹᱜ ᱜᱮᱞᱟᱝ ᱜᱟᱞᱢᱟᱨᱟᱣ, ᱛᱟᱨᱯᱚᱨᱮ ᱠᱤᱱ ᱪᱟᱞᱟᱣ ᱮᱱᱟ᱾ ᱩᱱᱠᱤᱱᱟᱜ ᱫᱚ ᱱᱚᱰᱮ ᱜᱮ ᱱᱩᱱᱟᱹᱜ ᱫᱷᱟᱹᱨᱤᱡ ᱜᱮ ᱱᱚᱰᱮ ᱛᱟᱦᱮᱸ ᱠᱟᱱ ᱛᱟᱹᱠᱤᱱᱟ᱾ ᱛᱚ ᱤᱱᱟᱹ ᱯᱚᱨᱮ ᱪᱟᱹᱣ ᱢᱮᱞᱟ ᱛᱮᱠᱤᱱ ᱪᱟᱞᱟᱣ ᱮᱱᱟ᱾ ᱤᱱᱟᱹ ᱯᱚᱨᱮ ᱱᱚᱰᱮ ᱵᱚᱱ ᱧᱮᱞᱟ ᱡᱮ ᱤᱱᱟᱹ ᱯᱚᱨ ᱱᱚᱰᱮ ᱧᱮᱞᱚᱜ ᱠᱟᱱᱟ ᱡᱮ ᱢᱤᱫᱴᱟᱝ ᱥᱮᱨᱮᱧ ᱢᱮᱱᱟᱜᱼᱟ, ᱚᱱᱟ ᱪᱟᱹᱣᱨᱤ ᱢᱮᱞᱟ ᱨᱮᱱᱟᱜ ᱡᱟᱦᱟᱸ ᱥᱮᱨᱮᱧ ᱠᱟᱱᱟ, ᱱᱚᱣᱟ ᱥᱮᱨᱮᱧ ᱡᱟᱦᱟᱸ ᱫᱚ ᱟᱵᱚ ᱡᱚᱠᱷᱚᱱ ᱵᱚᱸᱜᱟ ᱵᱩᱨᱩ ᱫᱮᱵᱟ ᱥᱮᱵᱟ ᱢᱮᱱᱫᱚ ᱵᱟᱦᱟ ᱮᱵᱚᱝ ᱢᱟᱜ ᱢᱚᱬᱮ ᱨᱮ ᱱᱚᱣᱟ ᱥᱮᱨᱮᱧ ᱛᱟᱞᱟ ᱛᱮᱵᱚᱱ ᱫᱮᱵ ᱫᱮᱵᱟ ᱵᱚᱱ ᱠᱚ ᱥᱮ ᱟᱵᱚᱨᱮᱱ ᱵᱚᱸᱜᱟ ᱵᱩᱨᱩ ᱠᱚᱵᱚᱱ ᱦᱚᱦᱚ ᱟᱹᱜᱩ ᱠᱚᱣᱟ ᱥᱮ ᱥᱚᱨᱚᱜᱽ ᱯᱩᱨᱤ ᱠᱷᱚᱱ ᱢᱚᱧᱪᱚᱯᱩᱨᱤ ᱛᱮ᱾ ᱛᱟᱨᱯᱚᱨᱮ ᱤᱱᱟᱹ ᱯᱚᱨᱮ ᱱᱚᱰᱮ ᱦᱤᱡᱩᱜ ᱠᱟᱱᱟ, ᱥᱤᱨᱡᱚᱱᱮ ᱦᱤᱡᱩᱜ ᱠᱟᱱᱟ ᱚᱱᱟ ᱪᱟᱹᱣᱨᱤᱭᱟᱹ ᱢᱮᱞᱟ ᱨᱮ, ᱢᱮᱱᱫᱚ ᱩᱱᱤᱭᱟᱜ ᱥᱮᱴᱮᱨᱚᱜ ᱠᱟᱱᱟᱭ ᱟᱨ ᱩᱱᱤ ᱱᱚᱰᱮ ᱢᱟᱨᱟᱝ ᱵᱩᱨᱩ ᱥᱟᱶᱛᱮ ᱜᱟᱞᱢᱟᱨᱟᱣᱮᱫ ᱠᱟᱱᱟᱭ᱾ ᱚᱠᱟ ᱞᱮᱠᱟᱱ ᱠᱟᱛᱷᱟ ᱜᱟᱞᱢᱟᱨᱟᱣᱮᱫ ᱠᱟᱱᱟᱭ, ᱚᱱᱟ ᱫᱚ ᱯᱚᱨᱮ ᱨᱮᱵᱚᱱ ᱧᱮᱞᱟ᱾ ᱪᱚᱞᱚ ᱛᱟᱦᱚᱞᱮ ᱱᱚᱰᱮ ᱵᱚᱱ ᱧᱮᱞ ᱮᱫᱟ ᱥᱮᱵᱚᱱ ᱧᱮᱞ ᱮᱫᱟ, ᱡᱟᱦᱟᱸ ᱵᱚᱱ ᱯᱟᱲᱦᱟᱣ ᱠᱮᱫᱟ, ᱱᱚᱰᱮ ᱞᱟᱹᱭ ᱫᱟᱭ, ᱚᱸᱰᱮ ᱞᱟᱹᱭ ᱫᱟᱭ ᱡᱮ ᱥᱤᱨᱡᱚᱱᱮ ᱞᱟᱹᱭ ᱫᱟ, "ᱮᱦᱳ ᱢᱟᱨᱟᱝ ᱵᱩᱨᱩ, ᱟᱢ ᱫᱚ ᱢᱟᱨᱟᱝ ᱦᱚᱲ ᱠᱟᱱᱟᱢ᱾" ᱦᱮᱸ, ᱛᱚ ᱱᱚᱰᱮ ᱡᱟᱦᱟᱸ ᱫᱚ ᱠᱚᱛᱚᱠ ᱜᱩᱞᱳ ᱥᱤᱨᱡᱚᱱ ᱢᱟᱨᱟᱝ ᱵᱩᱨᱩ ᱚᱱᱟ ᱠᱟᱛᱷᱟ ᱠᱚᱭ ᱞᱟᱹᱭᱟᱭ ᱠᱟᱱᱟ, ᱡᱟᱦᱟᱸ ᱫᱚ ᱢᱟᱹᱱᱢᱤ ᱠᱚᱣᱟᱜ ᱟᱢ ᱠᱚᱨᱟᱣ ᱦᱚᱪᱚ ᱠᱚᱢ ᱮᱵᱚᱝ ᱩᱱᱠᱩ ᱚᱱᱟ ᱠᱚᱠᱚ ᱠᱚᱨᱟᱣ ᱞᱮᱠᱷᱟᱱ ᱟᱠᱚ ᱱᱚᱣᱟ ᱢᱚᱧᱪᱚᱯᱩᱨᱤ ᱨᱮ ᱱᱟᱭᱛᱮ ᱱᱟᱯᱟᱭ ᱛᱮ ᱟᱠᱚᱣᱟᱜ ᱡᱤᱵᱚᱱ ᱠᱚ ᱠᱷᱟᱸᱰᱟᱣ ᱫᱟᱲᱮᱭᱟᱜᱼᱟ᱾ ᱱᱚᱰᱮ ᱠᱚᱛᱚᱠ ᱜᱩᱞᱳ ᱵᱚᱸᱜᱟ ᱵᱩᱨᱩ ᱧᱩᱛᱩᱢ ᱮ ᱞᱟᱹᱭ ᱠᱮᱫᱟ, ᱡᱟᱦᱮᱨ ᱵᱚᱸᱜᱟ ᱠᱚ ᱧᱩᱛᱩᱢ, ᱦᱮᱸ, ᱮᱵᱚᱝ ᱚᱱᱟ ᱥᱟᱶᱛᱮ ᱟᱠᱚᱨᱮᱱ ᱟᱵᱜᱮ ᱵᱚᱸᱜᱟ ᱧᱩᱛᱩᱢ, ᱦᱮᱸ, ᱛᱟᱨᱯᱚᱨ ᱵᱤᱨ ᱵᱩᱨᱩ ᱨᱮᱱ ᱵᱚᱸᱜᱟ ᱠᱚᱣᱟᱜ ᱧᱩᱛᱩᱢ ᱚᱠᱟ ᱞᱮᱠᱟᱛᱮ, ᱥᱟᱱᱟᱢ ᱞᱮᱠᱟᱱᱟᱜ ᱠᱟᱛᱷᱟ ᱠᱚᱜᱮ ᱱᱚᱰᱮ ᱥᱤᱨᱡᱚᱱ ᱢᱟᱨᱟᱝ ᱵᱩᱨᱩᱭ ᱞᱟᱹᱭ ᱥᱚᱫᱚᱨᱟᱭ ᱠᱟᱱᱟ᱾ ᱚᱱᱟ ᱞᱮᱠᱟᱛᱮ ᱡᱩᱫᱤ ᱢᱟᱱᱣᱟ ᱦᱚᱯᱚᱱ ᱠᱚ ᱫᱮᱵᱟ ᱥᱮᱵᱟᱭᱟ, ᱮᱸᱰᱮᱠᱷᱟᱱ ᱟᱠᱚᱣᱟᱜ ᱡᱤᱭᱚᱱ ᱨᱮ ᱚᱠᱟ ᱞᱮᱠᱟᱱᱟᱜ ᱫᱩᱠ ᱦᱟᱨᱠᱮᱛ, ᱦᱮᱸ, ᱛᱚ ᱮᱴᱠᱮᱴᱚᱬᱮ ᱠᱚ ᱵᱟᱝ ᱦᱤᱡᱩᱜᱼᱟ᱾ ᱵᱟᱝ ᱦᱤᱡᱩᱜᱼᱟ᱾ ᱛᱟᱨᱯᱚᱨ ᱱᱚᱰᱮ ᱞᱟᱹᱭ ᱫᱟᱭ ᱟᱨᱚ, ᱱᱚᱰᱮ ᱥᱤᱨᱡᱚᱱ ᱟᱨ ᱢᱟᱨᱟᱝ ᱵᱩᱨᱩᱣᱟᱜ ᱠᱟᱛᱷᱟ ᱞᱟᱹᱭ ᱫᱟᱭ, ᱥᱤᱨᱡᱚᱱ ᱢᱟᱱᱣᱟ ᱠᱚᱣᱟᱜ ᱫᱷᱚᱨᱚᱢ ᱫᱚ ᱪᱮᱫ ᱠᱟᱱᱟ? ᱱᱚᱰᱮ ᱦᱚᱸ ᱠᱤᱱᱛᱩ ᱫᱷᱚᱨᱚᱢ ᱠᱟᱛᱷᱟ ᱢᱟᱨᱟᱝ ᱵᱩᱨᱩ ᱥᱤᱨᱡᱚᱱᱤ ᱴᱷᱮᱱᱮ ᱠᱩᱞᱤ ᱠᱟᱫᱮᱭᱟ᱾ ᱦᱮᱸ, ᱱᱚᱰᱮ ᱟᱨᱚ ᱚᱱᱟ ᱨᱮᱱᱟᱜ ᱠᱟᱛᱷᱟ ᱛᱮᱞᱟ ᱠᱚ ᱮᱢ ᱠᱟᱫᱟ ᱡᱮ ᱚᱱᱟ ᱫᱚ ᱢᱤᱫᱴᱟᱝ ᱯᱟᱹᱛᱭᱟᱹᱣ ᱡᱤᱱᱤᱥ ᱠᱟᱱᱟ ᱥᱮ ᱵᱤᱥᱥᱟᱥ ᱨᱮᱱᱟᱜ ᱡᱤᱱᱤᱥ ᱠᱟᱱᱟ᱾ ᱦᱮᱸ, ᱟᱨ ᱚᱱᱟ ᱟᱵᱚ ᱞᱟᱹᱭ ᱢᱟᱱᱣᱟ ᱠᱚᱣᱟᱜ ᱯᱨᱚᱛᱤᱠ ᱥᱮ ᱪᱤᱱᱦᱟᱹ ᱪᱮᱫ ᱠᱟᱱᱟ? ᱟᱜᱼᱥᱟᱨ ᱟᱨ ᱥᱟᱨᱡᱚᱢ ᱫᱟᱨᱮ ᱨᱮ ᱠᱟᱛᱷᱟᱧ ᱢᱮᱱ ᱠᱟᱣᱫᱮᱭᱟ᱾ ᱵᱚᱸᱜᱟᱣᱟᱜ ᱛᱤᱱᱟᱹᱜ ᱨᱩᱯ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱟᱨ ᱚᱱᱟ ᱨᱩᱯ ᱠᱚᱫᱚ ᱚᱠᱟ ᱚᱠᱟ ᱴᱷᱮᱱ ᱢᱮᱱᱟᱜ ᱟᱠᱟᱫᱟ, ᱟᱨ ᱚᱠᱟ ᱞᱮᱠᱟᱛᱮ ᱚᱱᱟ ᱨᱩᱯ ᱫᱚᱵᱚᱱ ᱧᱮᱞ ᱫᱟᱲᱮᱭᱟᱜᱼᱟ᱾ ᱵᱚᱸᱜᱟᱣᱟᱜ ᱫᱚ ᱞᱟᱹᱭᱫᱟ ᱱᱚᱰᱮ ᱯᱮᱭᱟ ᱨᱩᱯ ᱢᱮᱱᱟᱜ ᱟᱠᱟᱫᱟ᱾ ᱢᱤᱫᱴᱟᱝ ᱫᱚ ᱨᱩᱯ ᱫᱚ ᱞᱟᱹᱭᱫᱟᱭ ᱥᱟᱶᱛᱟ ᱨᱮᱱ ᱥᱟᱱᱟᱢ ᱢᱟᱱᱣᱟ ᱴᱷᱮᱱ ᱜᱮ ᱢᱮᱱᱟᱜ ᱟᱠᱟᱫᱟ᱾ ᱥᱟᱱᱟᱢ ᱢᱟᱹᱱᱢᱤ ᱴᱷᱮᱱ ᱜᱮ ᱵᱚᱸᱜᱟᱣᱟᱜ ᱢᱤᱫᱴᱟᱝ ᱨᱩᱯ᱾ ᱛᱟᱨᱯᱚᱨ ᱫᱚᱥᱟᱨ ᱨᱩᱯ ᱫᱚ ᱦᱩᱭᱩᱜ ᱠᱟᱱᱟ, ᱞᱟᱹᱭᱫᱟ ᱡᱟᱦᱟᱸ ᱠᱚᱵᱚᱱ ᱧᱮᱞᱮᱫ ᱠᱟᱱᱟ ᱥᱟᱡᱟᱣ, ᱯᱨᱚᱠᱨᱤᱛᱤ ᱨᱮᱱᱟᱜ ᱥᱟᱡᱟᱣ ᱟᱠᱟᱱᱟ ᱫᱟᱨᱮ ᱱᱟᱹᱲᱤ, ᱢᱮᱱᱫᱚ ᱦᱚᱸᱜᱼᱚ ᱱᱚᱰᱮ ᱠᱚ ᱧᱮᱞ ᱫᱟᱲᱮᱭᱟᱜ ᱠᱟᱱᱟ᱾ ᱡᱟᱦᱟᱸ ᱧᱮᱞᱚᱜ ᱨᱮ, ᱡᱟᱦᱟᱸ ᱢᱩᱴᱷᱟᱹᱱ ᱧᱮᱞᱚᱜ ᱠᱟᱱᱟ, ᱚᱱᱟ ᱠᱚᱫᱚ ᱦᱩᱭᱩᱜ ᱠᱟᱱᱟ ᱡᱚᱞᱟᱠᱟᱨ, ᱜᱟᱰᱟ, ᱢᱩᱰᱩ, ᱡᱷᱟᱨᱱᱟ, ᱫᱟᱨᱮ ᱱᱟᱹᱲᱤ, ᱫᱷᱤᱨᱤ, ᱦᱟᱥᱟ, ᱵᱟᱹᱞᱤ, ᱜᱤᱛᱤᱞ ᱮᱢᱟᱱ, ᱮᱸᱜᱮᱞ ᱤᱯᱤᱞ, ᱮᱸᱜᱮᱞ ᱪᱟᱸᱫᱳ, ᱱᱚᱣᱟ ᱜᱟᱥᱟᱜ ᱛᱟᱥᱟᱜ ᱥᱟᱱᱟᱢᱟᱜ ᱠᱚᱜᱮ᱾ ᱛᱮᱥᱟᱨ ᱨᱩᱯ ᱫᱚ ᱱᱚᱰᱮ ᱪᱮᱫ ᱮ ᱞᱟᱹᱭᱮᱫ ᱠᱟᱱᱟᱭ? ᱡᱮ ᱵᱚᱸᱜᱟ ᱫᱚ ᱟᱹᱰᱤ ᱩᱠᱩ ᱜᱮᱭᱟᱭ, ᱛᱚ ᱩᱱᱤᱭᱟᱜ ᱫᱚ ᱨᱩᱯ ᱵᱟᱝ ᱧᱮᱞ ᱧᱟᱢᱚᱜᱼᱟ, ᱡᱟᱦᱟᱸ ᱫᱚ ᱟᱨ ᱥᱟᱨᱟ ᱜᱷᱟᱹᱲᱤᱡ ᱜᱮ ᱥᱟᱨᱟ ᱡᱟᱭᱜᱟ ᱨᱮᱜᱮ, ᱥᱟᱨᱟ ᱴᱚᱴᱷᱟ ᱨᱮᱜᱮ ᱠᱤᱱᱛᱩ ᱩᱱᱤ ᱫᱚ ᱟᱹᱪᱩᱨ ᱵᱟᱲᱟᱜ ᱠᱟᱱᱟ᱾ ᱩᱱᱤ ᱫᱚ ᱱᱤᱨᱟᱝᱠᱟᱨ, ᱢᱮᱱᱫᱚ ᱦᱚᱭ ᱞᱮᱠᱟᱜᱮ ᱩᱱᱤ ᱜᱚᱴᱟᱭ, ᱢᱩᱴᱷᱟᱹᱱ ᱵᱟᱹᱱᱩᱜ ᱛᱟᱭᱟ, ᱠᱤᱱᱛᱩ ᱦᱚᱭ ᱞᱮᱠᱟ ᱜᱚᱴᱟ ᱯᱟᱲᱟ ᱜᱮ ᱟᱹᱪᱩᱨ ᱵᱟᱲᱟᱜ ᱠᱟᱱᱟ᱾ ᱤᱱᱟᱹ ᱯᱚᱨᱮ ᱟᱨ ᱱᱚᱰᱮ ᱵᱚᱱ ᱪᱮᱫ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱢᱩᱪᱟᱹᱫ ᱨᱮᱱᱟᱜ ᱡᱟᱦᱟᱸ ᱞᱟᱹᱭᱫᱟᱭ, ᱱᱚᱣᱟ ᱢᱩᱪᱟᱹᱫ ᱠᱚ ᱦᱩᱭᱩᱜ ᱠᱟᱱᱟ ᱢᱟᱨᱟᱝ ᱵᱩᱨᱩ ᱵᱚᱸᱜᱟ ᱫᱚ ᱪᱤᱠᱟᱹ ᱛᱮᱠᱚ ᱧᱟᱢᱚᱜᱼᱟ? ᱱᱚᱣᱟ ᱠᱟᱛᱷᱟ ᱟᱨᱚ ᱥᱤᱨᱡᱚᱱ ᱱᱚᱰᱮ ᱚᱲᱮ ᱚᱨᱯᱟᱛᱮ ᱞᱟᱹᱭ ᱠᱟᱣᱫᱮ ᱪᱤᱠᱟᱹ ᱞᱮᱠᱟᱛᱮ ᱧᱟᱢᱚᱜ ᱟᱠᱚ᱾ ᱟᱵᱚ ᱵᱚᱸᱜᱟ ᱵᱩᱨᱩ ᱢᱤᱫ ᱡᱟᱭᱜᱟ ᱠᱷᱚᱱ ᱟᱨ ᱢᱤᱫ ᱡᱟᱭᱜᱟ ᱛᱮᱵᱚᱱ ᱯᱟᱸᱡᱟ ᱠᱚᱣᱟ, ᱱᱚᱸᱰᱮ ᱫᱚ ᱵᱟᱝ, ᱦᱟᱸᱰᱮ ᱢᱮᱱᱟᱭ ᱠᱟᱫᱮᱭᱟ ᱵᱚᱸᱜᱟ ᱵᱩᱨᱩ᱾ ᱛᱚ ᱚᱱᱠᱟᱱᱟᱜ ᱠᱟᱛᱷᱟ ᱫᱚ ᱱᱚᱸᱰᱮ ᱫᱚ ᱵᱟᱝ ᱵᱟᱰᱟᱭ ᱧᱟᱢᱚᱜ ᱠᱟᱱᱟ, ᱡᱟᱦᱟᱸ ᱫᱚ ᱥᱤᱨᱡᱚᱱᱮ ᱢᱮᱱᱮᱫ ᱠᱟᱱᱟ ᱟᱹᱰᱤ ᱱᱟᱯᱟᱭ ᱮᱵᱚᱝ ᱥᱚᱦᱚᱡᱽ, ᱢᱮᱱᱫᱚ ᱥᱚᱞᱦᱮ ᱛᱟᱞᱟ ᱛᱮᱜᱮ, ᱥᱚᱦᱚᱡᱽ ᱥᱚᱞᱦᱮ ᱛᱟᱞᱟᱛᱮ ᱵᱚᱸᱜᱟ ᱵᱩᱨᱩ ᱠᱚᱫᱚ ᱧᱟᱢ ᱜᱟᱱᱚᱜᱼᱟ᱾ ᱢᱮᱱᱫᱚ ᱚᱱᱟ ᱨᱮᱱᱟᱜ ᱡᱟᱦᱟᱸ ᱱᱤᱭᱚᱢ ᱠᱨᱚᱢ ᱢᱮᱱᱟᱜ ᱟᱠᱟᱫᱟ, ᱱᱤᱭᱚᱢ ᱫᱷᱚᱨᱚᱢ ᱛᱟᱞᱟ ᱛᱮᱜᱮ ᱩᱱᱠᱩ ᱵᱚᱸᱜᱟ ᱵᱩᱨᱩ ᱫᱚ ᱦᱚᱦᱚ ᱟᱠᱚ ᱠᱷᱟᱱ ᱡᱟᱦᱟᱸ ᱨᱮᱜᱮᱢ ᱦᱚᱦᱚ ᱟᱠᱚᱣᱟ ᱚᱸᱰᱮ ᱜᱮᱠᱚ ᱦᱤᱡᱩᱜᱼᱟ᱾ ᱢᱮᱱᱫᱚ ᱚᱱᱠᱟ ᱞᱮᱠᱟ ᱨᱚᱲ ᱦᱩᱭᱩᱜᱼᱟ, ᱚᱱᱠᱟ ᱞᱮᱠᱟ ᱵᱟᱠᱷᱮᱲ ᱦᱩᱭᱩᱜᱼᱟ, ᱚᱱᱠᱟ ᱞᱮᱠᱟ ᱡᱷᱟᱨᱱᱤ ᱦᱩᱭᱩᱜᱼᱟ, ᱥᱮ ᱚᱱᱠᱟ ᱞᱮᱠᱟ ᱡᱟᱦᱟᱸ ᱢᱟᱱᱛᱟᱨ ᱢᱮᱱᱟᱜ ᱟᱠᱟᱫᱟ, ᱚᱱᱟ ᱞᱮᱠᱟᱛᱮ ᱩᱱᱠᱩ ᱵᱚᱸᱜᱟ ᱵᱩᱨᱩ ᱫᱚ ᱩᱱᱠᱩ ᱧᱩᱢ ᱛᱮᱜᱮ, ᱧᱩᱢ ᱠᱟᱛᱮᱫ ᱩᱱᱠᱩ ᱫᱚ ᱦᱚᱦᱚ ᱟᱠᱚ ᱠᱷᱟᱱ ᱜᱮ ᱟᱠᱚ ᱛᱮᱜᱮ ᱠᱚ ᱦᱤᱡᱩᱜᱼᱟ ᱟᱵᱚᱣᱟᱜ ᱦᱚᱦᱚ ᱛᱮ᱾ ᱛᱚ ᱤᱱᱟᱹ ᱯᱚᱨᱮ ᱛᱚ ᱢᱩᱪᱟᱹᱫ ᱨᱮ ᱪᱮᱫ ᱮ ᱢᱮᱱᱮᱫ ᱠᱟᱱᱟ, ᱚᱱᱠᱟᱜᱮ ᱟᱨᱦᱚᱸ ᱢᱟᱨᱟᱝ ᱵᱩᱨᱩ ᱞᱤᱴᱟᱹ ᱜᱚᱸᱥᱟᱭ ᱴᱷᱮᱱ, ᱥᱤᱨᱡᱚᱱᱤᱭᱟᱹ ᱴᱷᱮᱱ ᱠᱷᱚᱱᱮ ᱵᱟᱲᱟᱭ ᱠᱮᱫᱟ, ᱞᱟᱹᱭᱫᱟᱭ, "ᱢᱟᱨᱟᱝ ᱵᱩᱨᱩ, ᱟᱢ ᱫᱚ ᱥᱟᱱᱟᱢ ᱫᱷᱟᱹᱨᱛᱤ ᱨᱮᱱ ᱵᱤᱫᱷᱟᱛᱟ ᱠᱟᱱᱟᱢ᱾" ᱦᱮᱸ, ᱢᱟᱨᱟᱝ ᱵᱩᱨᱩᱭ ᱢᱮᱱ ᱠᱟᱫᱮᱭᱟ᱾ ᱛᱟᱨᱯᱚᱨ ᱱᱚᱰᱮ ᱢᱟᱨᱟᱝ ᱵᱩᱨᱩ ᱞᱟᱹᱭᱫᱟᱭ, "ᱥᱤᱨᱡᱚᱱ, ᱟᱢᱜᱮ ᱥᱩᱠ ᱫᱩᱠ, ᱠᱟᱹᱢᱤ ᱠᱟᱹᱥᱱᱤ, ᱵᱮᱥ ᱵᱟᱹᱲᱤᱡ ᱨᱮᱱ ᱡᱚᱱᱚᱢ ᱫᱟᱛᱟ ᱠᱟᱱᱟᱢ᱾" ᱦᱮᱸ, ᱛᱚ ᱥᱤᱨᱡᱚᱱ ᱜᱮ ᱥᱟᱱᱟᱢᱟᱜ ᱜᱮ ᱱᱚᱣᱟ ᱫᱷᱟᱹᱨᱛᱤ ᱨᱮᱱ ᱫᱚ ᱩᱱᱤ ᱜᱮ ᱠᱟᱱᱟᱭ᱾ ᱥᱤᱨᱡᱚᱱ ᱡᱤᱣᱤ ᱫᱚ ᱪᱮᱫ ᱠᱟᱱᱟ? ᱡᱤᱣᱤ ᱫᱚ ᱪᱮᱫ ᱠᱟᱱᱟ? ᱡᱤᱣᱤ᱾ ᱛᱚ ᱱᱚᱣᱟ ᱤᱫᱤ ᱠᱟᱛᱮ ᱦᱚᱸ ᱥᱤᱨᱡᱚᱱ ᱥᱟᱱᱟᱢ ᱚᱲᱮ ᱚᱨᱯᱟᱛᱮ ᱞᱟᱹᱭ ᱠᱟᱫᱮᱭᱟ ᱢᱟᱨᱟᱝ ᱵᱩᱨᱩ᱾ ᱱᱚᱰᱮ ᱞᱟᱹᱭᱫᱟᱭ, ᱮᱱᱠᱷᱟᱱ ᱱᱚᱣᱟ ᱫᱚ ᱵᱮᱼᱡᱟᱹᱱᱩᱢᱟᱜ ᱡᱤᱱᱤᱥ ᱠᱟᱱᱟ, ᱡᱟᱦᱟᱸ ᱫᱚ ᱡᱤᱣᱤ ᱥᱮ ᱟᱛᱛᱟ ᱠᱟᱱᱟ᱾ ᱦᱮᱸ, ᱚᱱᱟ ᱫᱚ ᱚᱠᱟ ᱚᱠᱛᱚ ᱨᱮᱦᱚᱸ ᱵᱟᱝ ᱥᱤᱨᱡᱚᱱ ᱟᱠᱟᱱᱟ, ᱚᱠᱟ ᱚᱠᱛᱚ ᱨᱮᱦᱚᱸ ᱚᱱᱟ ᱫᱚ ᱵᱟᱝ ᱜᱩᱡᱩᱜᱼᱟ᱾ ᱟᱨ ᱚᱱᱠᱟ ᱫᱚ ᱢᱟᱹᱱᱢᱤᱭᱟᱜ ᱦᱚᱲᱢᱚ ᱛᱮᱫ ᱜᱮ ᱜᱩᱡᱩᱜ ᱟᱠᱟᱫᱟ, ᱡᱤᱣᱤ ᱫᱚ ᱠᱤᱱᱛᱩ ᱵᱟᱝ ᱜᱩᱡᱩᱜᱼᱟ᱾ ᱦᱮᱸ, ᱛᱚ ᱚᱱᱠᱟ ᱞᱮᱠᱟᱛᱮ ᱱᱚᱣᱟᱴᱟᱜ ᱛᱚ ᱢᱩᱪᱟᱹᱫ ᱨᱮ ᱡᱟᱦᱟᱸ ᱠᱩᱠᱞᱤ ᱫᱚᱦᱚ ᱟᱠᱟᱫᱟᱭ, ᱞᱟᱹᱭᱫᱟ, ᱢᱟᱨᱟᱝ ᱵᱩᱨᱩ ᱥᱤᱨᱡᱚᱱ ᱱᱚᱣᱟ ᱡᱮᱜᱮᱛ ᱨᱮ ᱢᱟᱱᱣᱟ ᱠᱚᱣᱟᱜ ᱟᱥᱚᱞ ᱛᱮᱛᱮᱫ ᱫᱚ ᱪᱮᱫ ᱠᱟᱱᱟ? ᱥᱤᱨᱡᱚᱱ ᱱᱚᱰᱮ ᱚᱱᱟᱨᱮ ᱞᱟᱹᱭ ᱠᱮᱫᱟ, ᱢᱟᱱᱣᱟ ᱠᱚᱣᱟᱜ ᱟᱥᱚᱞ ᱛᱮᱛᱮᱫ ᱫᱚ ᱠᱟᱱᱟ ᱟᱢᱟᱜ ᱚᱝ ᱫᱟᱲᱮ, ᱢᱮᱱᱫᱚ ᱦᱚᱭ ᱨᱮᱱᱟᱜ ᱠᱟᱛᱷᱟ᱾ ᱠᱟᱛᱷᱟ ᱦᱚᱭ ᱢᱮᱱᱟᱜ ᱠᱷᱟᱱ ᱡᱤᱣᱤ ᱦᱚᱸ ᱢᱮᱱᱟᱜᱼᱟ, ᱦᱚᱭ ᱵᱟᱹᱱᱩᱜ ᱠᱷᱟᱱ ᱡᱤᱣᱤ ᱦᱚᱸ ᱵᱟᱹᱱᱩᱜ ᱟᱱᱟᱝ᱾ ᱚᱱᱟᱛᱮ ᱴᱷᱟᱹᱠᱩᱨ ᱡᱤᱣᱤᱭ ᱢᱮᱱ ᱟᱠᱟᱫᱟ, ᱦᱚᱭ ᱜᱮ ᱡᱤᱣᱤ ᱫᱚ ᱢᱮᱱᱟᱜᱼᱟ᱾ ᱡᱟᱦᱟᱸ ᱫᱚ ᱱᱚᱰᱮ ᱫᱚ ᱢᱩᱲᱩᱫ ᱡᱟᱦᱟᱸ ᱮᱛᱚᱦᱚᱵ, ᱢᱟᱱᱮ ᱡᱟᱦᱟᱸ ᱛᱷᱚᱠ ᱠᱟᱱᱟ, ᱢᱮᱱᱫᱚ ᱟᱠᱷᱲᱟ ᱱᱚᱣᱟ ᱜᱟᱭᱟᱱ ᱨᱮᱱᱟᱜ, ᱛᱚ ᱯᱨᱚᱛᱷᱚᱢ ᱨᱮᱜᱮ ᱡᱮᱢᱚᱱ ᱯᱟᱲᱦᱟᱣ ᱠᱟᱫᱟ, ᱚᱱᱟ ᱫᱚ ᱦᱚᱭ᱾ ᱦᱚᱭ ᱤᱫᱤ ᱠᱟᱛᱮᱫ ᱦᱚᱭ ᱨᱮᱱᱟᱜ ᱡᱟᱦᱟᱸ ᱮᱱᱮᱢ, ᱦᱚᱭ ᱫᱚ ᱚᱠᱟᱨᱮ ᱢᱮᱱᱟᱜ ᱟᱠᱟᱫᱟ, ᱦᱚᱭ ᱫᱚ ᱪᱮᱫ ᱠᱟᱱᱟ, ᱱᱚᱰᱮ ᱫᱚ ᱞᱟᱹᱭᱮᱫ ᱠᱟᱱᱟᱭ᱾ ᱢᱮᱱᱫᱚ ᱱᱚᱣᱟ ᱞᱮᱠᱟᱛᱮ ᱡᱩᱫᱤ ᱠᱩᱠᱞᱤ ᱦᱤᱡᱩᱜᱼᱟ ᱱᱚᱣᱟ ᱜᱟᱭᱟᱱ ᱠᱷᱚᱱᱟᱜ, ᱛᱟᱦᱚᱞᱮ ᱱᱚᱰᱮ ᱜᱟᱱᱚᱜᱼᱟ᱾ ᱦᱮᱸ, ᱥᱤᱨᱡᱚᱱ ᱨᱮ ᱵᱟ ᱱᱚᱣᱟ ᱡᱮᱜᱮᱛ ᱨᱮ ᱢᱟᱱᱣᱟ ᱠᱚᱣᱟᱜ ᱟᱥᱚᱞ ᱛᱮᱛᱮᱫ ᱫᱚ ᱪᱮᱫ ᱠᱟᱱᱟ? ᱱᱚᱣᱟ ᱦᱚᱭ᱾ ᱦᱮᱸ, ᱦᱚᱭ᱾ ᱛᱚ ᱤᱱᱟᱹ ᱯᱚᱨᱮ ᱡᱟᱦᱟᱸ ᱛᱷᱚᱠ ᱢᱮᱱᱟᱜ ᱟᱠᱟᱫᱟ, ᱡᱟᱦᱟᱸ ᱫᱚ ᱫᱟᱜ ᱟᱨ ᱦᱟᱥᱟ᱾ ᱛᱚ ᱚᱸᱰᱮ ᱦᱚᱸ ᱠᱤᱱᱛᱩ, ᱱᱚᱸᱰᱮ ᱡᱮᱢᱚᱱ ᱦᱚᱭᱮ ᱢᱮᱱᱮᱫ ᱠᱟᱱᱟ ᱟᱥᱚᱞ ᱛᱮᱛᱮᱫ, ᱠᱤᱱᱛᱩ ᱚᱸᱰᱮ ᱦᱚᱸ ᱠᱤᱱᱛᱩ ᱚᱱᱟ ᱠᱚ, ᱚᱱᱟ ᱠᱤᱱ ᱡᱟᱦᱟᱸ ᱵᱟᱨᱭᱟ ᱡᱤᱱᱤᱥ ᱠᱟᱱᱟ, ᱚᱱᱟ ᱦᱚᱸ ᱠᱤᱱᱛᱩ ᱢᱟᱹᱱᱢᱤ ᱡᱤᱭᱚᱱ ᱨᱮᱱᱟᱜ ᱢᱤᱫᱴᱟᱝ ᱟᱥᱚᱞ ᱛᱮᱛᱮᱫ ᱦᱚᱸ ᱠᱟᱱᱟ᱾ ᱛᱚ ᱴᱳᱴᱟᱞ ᱢᱟᱹᱱᱢᱤ ᱡᱤᱭᱚᱱ ᱨᱮ ᱯᱮᱭᱟ ᱛᱷᱚᱠ ᱢᱮᱱᱟᱜ ᱟᱠᱟᱫᱟ, ᱱᱚᱣᱟ ᱜᱟᱭᱟᱱ ᱨᱮ ᱯᱮᱭᱟ ᱛᱷᱚᱠ ᱢᱮᱱᱟᱜ ᱟᱠᱟᱫᱟ᱾ ᱚᱱᱟ ᱯᱮᱭᱟ ᱛᱷᱚᱠ ᱨᱮᱱᱟᱜ ᱜᱮ ᱡᱟᱦᱟᱸ ᱠᱚᱫᱚ ᱛᱮᱛᱮᱫ ᱠᱟᱛᱷᱟ, ᱚᱱᱟ ᱠᱚᱫᱚ ᱥᱟᱱᱟᱢ ᱜᱮᱵᱚᱱ ᱵᱟᱰᱟᱭᱟ᱾